ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱮᱛᱚᱦᱚᱵ ᱨᱮᱫᱚ ᱟᱸᱡᱚᱢ ᱯᱮ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱟᱨᱟᱢ ᱥᱮᱨᱮᱧ᱾ ᱥᱮᱨᱮᱧ ᱨᱮᱫᱚ ᱵᱤᱡᱚᱭ ᱦᱮᱢᱵᱽᱨᱚᱢ᱾ ᱛᱟᱦᱟᱸ ᱨᱮ ᱛᱟᱱᱟ ᱱᱟ ᱛᱟᱨᱱᱟ, ᱛᱟᱦᱟᱸ ᱨᱮ ᱛᱟᱱᱟ ᱱᱟ ᱦᱚ᱾ ᱛᱟᱦᱟᱸ ᱨᱮ ᱛᱟᱱᱟ ᱱᱟ ᱛᱟᱨᱱᱟ, ᱛᱟᱦᱟᱸ ᱨᱮ ᱛᱟᱱᱟ ᱱᱟ ᱦᱚ᱾ ᱛᱟᱦᱟᱸ ᱨᱮ ᱛᱟᱱᱟ ᱱᱟ ᱛᱟᱨᱱᱟ ᱱᱟ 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 ᱦᱚ᱾ ᱛᱟᱦᱟᱸ ᱨᱮ ᱛᱟᱱᱟ ᱱᱟ ᱛᱟᱨᱱᱟ ᱱᱟ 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 ᱦᱚ᱾ ᱛᱟᱦᱟᱸ ᱨᱮ ᱛᱟᱱᱟ ᱱᱟ ᱛᱟᱨᱱᱟ, ᱛᱟᱦᱟᱸ ᱨᱮ ᱛᱟᱱᱟ ᱱᱟ ᱦᱚ᱾ ᱛᱟᱦᱟᱸ ᱨᱮ ᱛᱟᱱᱟ ᱱᱟ ᱛᱟᱨᱱᱟ, ᱛᱟᱦᱟᱸ ᱨᱮ ᱛᱟᱱᱟ ᱱᱟ ᱦᱚ᱾ ᱛᱟᱦᱟᱸ ᱨᱮ ᱛᱟᱱᱟ ᱱᱟ ᱛᱟᱨᱱᱟ ᱱᱟ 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 ᱦᱚ᱾ ᱛᱟᱦᱟᱨᱮ ᱛᱟᱱᱟᱱᱟ ᱛᱟᱱᱟ ᱛᱟᱦᱟᱨᱮ ᱛᱟᱱᱟᱱᱟ ᱦᱚ᱾ ᱛᱟᱦᱟᱨᱮ ᱛᱟᱱᱟᱱᱟ ᱛᱟᱱᱟ ᱛᱟᱦᱟᱨᱮ ᱛᱟᱱᱟᱱᱟ ᱦᱚ᱾ ᱛᱟᱦᱟᱨᱮ ᱛᱟᱱᱟᱱᱟ ᱛᱟᱱᱟ ᱱᱟᱱᱟ ᱦᱚ᱾ ᱛᱟᱦᱟᱨᱮ ᱛᱟᱱᱟᱱᱟ ᱛᱟᱱᱟ ᱱᱟᱱᱟ ᱦᱚ᱾ ᱵᱟᱯᱞᱟ ᱠᱟᱛᱮ ᱞᱮ ᱟᱹᱜᱩ ᱠᱮᱫᱟ ᱠᱟᱨᱟᱢ ᱠᱟᱰᱟᱨᱤ ᱦᱚ᱾ ᱵᱟᱯᱞᱟ ᱠᱟᱛᱮ ᱞᱮ ᱟᱹᱜᱩ ᱠᱮᱫᱟ ᱠᱟᱨᱟᱢ ᱠᱟᱰᱟᱨᱤ ᱦᱚ᱾ ᱥᱤᱫ ᱠᱟᱛᱮ ᱞᱮ ᱟᱹᱜᱩ ᱠᱮᱫᱟ ᱥᱮᱨᱮᱧ ᱵᱟᱦᱟ᱾ ᱥᱤᱫ ᱠᱟᱛᱮ ᱞᱮ ᱟᱹᱜᱩ ᱠᱮᱫᱟ ᱰᱟᱹᱞᱤ ᱯᱮᱨᱮᱡ ᱵᱟᱦᱟ᱾ ᱛᱟᱦᱟᱨᱮ ᱛᱟᱱᱟᱱᱟ ᱛᱟᱱᱟ ᱛᱟᱦᱟᱨᱮ ᱛᱟᱱᱟᱱᱟ ᱦᱚ᱾ ᱛᱟᱦᱟᱨᱮ ᱛᱟᱱᱟᱱᱟ ᱛᱟᱱᱟ ᱛᱟᱦᱟᱨᱮ ᱛᱟᱱᱟᱱᱟ ᱦᱚ᱾ ᱛᱟᱦᱟᱨᱮ ᱛᱟᱱᱟᱱᱟ ᱛᱟᱱᱟ ᱱᱟᱱᱟ᱾ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚᱭ ᱛᱟᱦᱮᱸ ᱠᱟᱱᱟ ᱵᱤᱡᱚᱭ ᱦᱮᱢᱵᱨᱚᱢ᱾ ᱵᱟᱰᱟᱭᱟᱢ, ᱰᱚᱴᱥ ᱛᱤᱠᱤᱪᱷᱟ ᱛᱮ ᱴᱤᱵᱤ ᱟᱡᱟᱨ ᱵᱩᱜᱤ ᱩᱛᱟᱹᱨᱚᱜᱼᱟ? ᱡᱷᱚᱛᱚᱢ ᱥᱚᱨᱠᱟᱨᱤ ᱟᱨ ᱥᱚᱨᱠᱟᱨ ᱦᱮᱸ ᱥᱟᱹᱨᱤᱭᱟᱱ ᱥᱟᱥᱛᱷᱚ ᱠᱮᱱᱫᱨᱚ ᱨᱮ ᱴᱤᱵᱤ ᱟᱡᱟᱨ ᱨᱮᱱᱟᱜ ᱨᱟᱱ ᱰᱚᱴᱥ ᱮᱢᱚᱜᱚᱜ ᱠᱟᱱᱟ ᱵᱤᱱᱟᱹ ᱯᱚᱭᱥᱟ ᱛᱮ᱾ 6 ᱠᱷᱚᱱ 8 ᱪᱟᱸᱫᱚ ᱰᱚᱴᱥ ᱛᱤᱠᱤᱪᱷᱟ ᱨᱮ ᱛᱟᱦᱮᱱ ᱢᱮ ᱟᱨ ᱟᱫᱷᱟ ᱫᱷᱩᱨᱤᱭᱟᱹ ᱠᱟᱛᱮ ᱫᱚ ᱟᱞᱚᱢ ᱵᱟᱹᱜᱤᱭᱟ᱾ ᱰᱚᱴ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱵᱷᱟᱨᱚᱛᱤᱭᱚ ᱢᱚᱦᱟᱠᱟᱥ ᱜᱚᱵᱮᱥᱚᱱᱟ ᱥᱚᱝᱜᱚᱴᱷᱚᱱ ᱤᱥᱨᱳ ᱥᱚᱫᱚᱨ ᱟᱠᱟᱫᱟᱭ ᱡᱮ ᱪᱚᱱᱫᱨᱚᱡᱟᱱ 3 ᱟᱜ ᱞᱮᱱᱰᱟᱨ ᱵᱤᱠᱨᱚᱢ ᱫᱟᱨᱟᱠᱟᱱ ᱵᱩᱫᱷᱵᱟᱨ ᱢᱮᱱᱮᱠ ᱮᱸᱫᱽᱨᱟᱭᱚᱜ ᱥᱤᱸᱜᱟᱹᱲ 6 ᱵᱟᱡᱮ 4 ᱴᱤᱬᱤᱡ ᱨᱮ ᱪᱚᱱᱫᱨᱚ ᱯᱨᱤᱥᱴᱷᱚ ᱨᱮᱭᱟᱜ ᱫᱚᱠᱷᱤᱱ ᱢᱮᱨᱩ ᱨᱮᱭ ᱚᱵᱚᱛᱚᱨᱚᱱᱟ᱾ ᱤᱥᱨᱳ ᱳᱭᱮᱵᱥᱟᱭᱤᱴ, ᱤᱥᱨᱳ ᱟᱜ ᱱᱤᱡᱚᱥᱥᱚ ᱤᱭᱩᱴᱤᱭᱩᱵᱽ ᱪᱮᱱᱮᱞ, ᱯᱷᱮᱥᱵᱩᱠ ᱯᱮᱡᱽ ᱟᱨ ᱰᱤᱰᱤ ᱱᱮᱥᱚᱱᱟᱞ ᱨᱮ ᱩᱱᱦᱤᱞᱳᱜ ᱛᱟᱨᱟᱥᱤᱧ 5 ᱵᱟᱡᱮ 27 ᱴᱤᱬᱤᱡ ᱠᱷᱚᱱ ᱫᱤᱥᱩᱣᱟᱹ ᱠᱚ ᱚᱱᱟ ᱳᱭᱛᱤᱦᱟᱥᱤᱠ ᱪᱚᱱᱫᱨᱟᱵᱷᱤᱡᱟᱱ ᱥᱚᱨᱟᱥᱚᱨᱤ ᱠᱚ ᱧᱮᱞ ᱧᱟᱢᱟ᱾ ᱠᱮᱱᱫᱨᱤᱭᱚ ᱥᱚᱨᱟᱥᱴᱨᱚ ᱟᱨ ᱥᱚᱢᱚᱵᱟᱭ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱢᱚᱫᱽᱫᱷᱚ ᱯᱨᱚᱫᱮᱥ ᱯᱚᱱᱚᱛ ᱮ ᱥᱟᱸᱜᱷᱟᱨᱮᱫ ᱠᱟᱱᱟ᱾ ᱵᱷᱳᱯᱟᱞ ᱨᱮᱭᱟᱜ ᱠᱩᱥᱟᱵᱟ ᱴᱷᱟᱠᱨᱮ ᱯᱨᱮᱠᱠᱷᱟᱜᱨᱤᱦ ᱨᱮ ᱩᱱᱤ ᱫᱚ ᱯᱚᱱᱚᱛ ᱥᱚᱨᱠᱟᱨᱟᱜ ᱜᱚᱨᱤᱵᱽ ᱠᱚᱞᱭᱟᱱ ᱢᱚᱦᱟ ᱚᱵᱷᱤᱡᱟᱱ ᱮᱢᱟᱱᱟᱜ 20 ᱥᱮᱨᱢᱟ ᱨᱮᱭᱟᱜ ᱨᱤᱯᱳᱨᱴ ᱠᱟᱨᱰ ᱮ ᱥᱚᱫᱚᱨ ᱟᱠᱟᱫᱟ᱾ ᱩᱱᱤ ᱫᱚ ᱜᱳᱭᱟᱞᱤᱭᱚᱨ ᱨᱮ ᱵᱤᱡᱮᱯᱤ ᱟᱜ ᱯᱚᱫᱟᱫᱷᱤᱠᱟᱨᱤ ᱠᱚ ᱥᱟᱶᱛᱮ ᱢᱤᱫᱴᱟᱝ ᱵᱳᱭᱴᱷᱚᱠ ᱟᱨ ᱟᱭᱢᱟ ᱠᱟᱹᱢᱤ ᱯᱟᱱᱛᱷᱟ ᱦᱮᱱᱟᱜ ᱟᱠᱟᱫ ᱛᱟᱭᱟ ᱢᱮᱱᱛᱮ ᱵᱟᱰᱟᱭ ᱟᱠᱟᱱᱟ᱾ ᱡᱟᱫᱚᱵᱯᱩᱨ ᱡᱮᱜᱮᱛ ᱵᱤᱨᱫᱟᱹᱜᱟᱲ ᱨᱮᱭᱟᱜ ᱵᱤᱜᱽᱜᱟᱱ ᱵᱤᱵᱷᱟᱜᱽ ᱨᱮᱱ ᱰᱤᱱ ᱥᱩᱵᱤᱢᱚᱭ ᱪᱚᱠᱨᱚᱵᱚᱨᱛᱤ ᱦᱩᱫᱟᱹ ᱠᱷᱚᱱ ᱤᱥᱛᱚᱯᱷᱟᱭ ᱮᱢ ᱟᱠᱟᱫᱟ᱾ ᱞᱟᱦᱟ ᱛᱮᱜᱮ ᱵᱟᱲᱟᱭ ᱦᱚᱪᱚ ᱦᱩᱭ ᱟᱠᱟᱱᱟ, ᱵᱟᱝᱞᱟ ᱯᱨᱚᱛᱷᱚᱢ ᱵᱚᱨᱥᱚ ᱨᱮᱱ ᱯᱟᱹᱴᱷᱩᱣᱟᱹ ᱜᱚᱡ ᱜᱷᱚᱴᱚᱱ ᱨᱮ ᱢᱤᱢᱤᱫ ᱛᱮ ᱜᱨᱮᱯᱛᱟᱨ ᱟᱨ ᱨᱟᱡᱽᱟᱹᱨᱤ ᱩᱛᱛᱮᱡᱚᱱᱟ ᱢᱩᱫᱽ ᱨᱮᱜᱮ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ ᱫᱚ ᱡᱮᱜᱮᱛ ᱵᱤᱨᱫᱟᱹᱜᱟᱲ ᱨᱮ ᱚᱥᱛᱷᱟᱭᱤ ᱩᱯᱟᱪᱟᱨᱡᱚᱭ ᱵᱟᱦᱟᱞᱤ ᱟᱠᱟᱫᱮᱭᱟ᱾ ᱜᱚᱱᱤᱛ ᱵᱤᱵᱷᱟᱜᱽ ᱨᱮᱱ ᱚᱫᱽᱫᱷᱟᱯᱚᱠ ᱵᱩᱫᱽᱫᱷᱚᱫᱮᱵ ᱥᱟᱣ ᱱᱚᱣᱟ ᱦᱩᱫᱟᱹ ᱨᱮᱠᱚ ᱟᱹᱜᱩ ᱠᱮᱫᱮᱭᱟ᱾ ᱱᱚᱛᱮ ᱯᱟᱹᱴᱷᱩᱣᱟᱹ ᱜᱚᱡ ᱜᱷᱚᱴᱚᱱ ᱨᱮ ᱦᱚᱞᱟ ᱧᱤᱫᱟᱹ ᱟᱨᱦᱚᱸ ᱢᱤᱫ ᱡᱚᱱᱟ ᱢᱟᱨᱮᱱ ᱯᱟᱹᱴᱷᱩᱣᱟᱹ ᱡᱚᱭᱫᱤᱯ ᱜᱷᱳᱥ ᱠᱚ ᱜᱨᱮᱯᱛᱟᱨ ᱟᱠᱟᱫᱮᱭᱟ᱾ ᱛᱮᱦᱮᱧ ᱜᱮ ᱩᱱᱤ ᱟᱫᱟᱞᱚᱛ ᱨᱮ ᱨᱟᱠᱟᱵ ᱨᱮᱱᱟᱜ ᱠᱟᱛᱷᱟ ᱛᱟᱦᱮᱸ ᱠᱟᱱᱟ᱾ ᱱᱚᱛᱮ ᱱᱟᱣᱟᱱ ᱚᱥᱛᱷᱟᱭᱤ ᱩᱯᱟᱪᱟᱨᱡᱚᱣᱟᱜ ᱫᱟᱭᱤᱛᱛᱚ ᱜᱚᱜ ᱛᱟᱭᱚᱢ ᱚᱫᱽᱫᱷᱟᱯᱚᱠ ᱥᱟᱣ ᱫᱚ ᱢᱮᱱ ᱟᱠᱟᱫᱟᱭ ᱡᱮ ᱟᱞᱟᱫᱟ ᱠᱟᱛᱮ ᱥᱤᱥᱤᱴᱤᱵᱷᱤ ᱵᱟᱹᱭᱥᱟᱹᱣ ᱠᱷᱚᱱ ᱦᱚᱸ ᱵᱮᱥᱤ ᱡᱟᱹᱨᱩᱲ ᱠᱟᱱᱟ ᱥᱩᱥᱛᱷᱚ ᱢᱚᱱᱮ ᱨᱮᱱᱟᱜ ᱪᱤᱱᱛᱟᱹ ᱵᱷᱟᱵᱽᱱᱟ ᱟᱨ ᱵᱤᱠᱚᱞᱯᱚ ᱩᱯᱟᱹᱭ ᱛᱮ ᱱᱤᱨᱟᱯᱚᱛᱛᱟ ᱵᱤᱥᱚᱭ ᱧᱮᱞ᱾ ᱠᱮᱱᱫᱨᱤᱭᱚ ᱥᱤᱠᱠᱷᱟ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱫᱚ ᱡᱟᱫᱚᱵᱯᱩᱨ ᱡᱮᱜᱮᱛ ᱵᱤᱨᱫᱟᱹᱜᱟᱲ ᱨᱮ ᱯᱟᱹᱴᱷᱩᱣᱟᱹ ᱜᱚᱡ ᱜᱷᱚᱴᱚᱱ ᱨᱮ ᱡᱮᱜᱮᱛ ᱵᱤᱨᱫᱟᱹᱜᱟᱲ ᱠᱚᱨᱛᱨᱤᱯᱚᱠᱠᱷᱚ ᱜᱮᱭ ᱫᱩᱥᱤ ᱟᱠᱟᱫᱮᱭᱟ᱾ ᱠᱳᱞᱠᱟᱛᱟ ᱨᱮ ᱛᱮᱦᱮᱧ ᱠᱷᱚᱵᱚᱨᱤᱭᱟᱹ ᱴᱷᱮᱱ ᱱᱚᱣᱟ ᱥᱚᱫᱚᱨᱮ ᱢᱮᱱ ᱟᱠᱟᱫᱟ, ᱵᱤᱥᱥᱚᱵᱤᱫᱽᱫᱟᱞᱚᱭ ᱪᱚᱛᱛᱚᱨ ᱨᱮ ᱥᱤᱥᱤᱴᱤᱵᱷᱤ ᱪᱮᱫᱟᱜ ᱵᱟᱝ ᱵᱟᱹᱭᱥᱟᱹᱣ ᱟᱠᱟᱱᱟ? ᱠᱚᱨᱛᱨᱤᱯᱚᱠᱠᱷᱚ ᱤᱭᱩᱡᱤᱥᱤ ᱟᱜ ᱱᱤᱭᱚᱢ ᱢᱟᱱᱟᱣ ᱛᱮ ᱵᱟᱫᱽᱫᱷᱚ, ᱥᱟᱶᱛᱮ ᱯᱚᱱᱚᱛ ᱥᱚᱨᱠᱟᱨᱟᱜ ᱵᱷᱩᱢᱤᱠᱟ ᱦᱚᱸᱭ ᱥᱚᱢᱟᱞᱳᱪᱚᱱᱟ ᱟᱠᱟᱫᱟ᱾ ᱥᱚᱨᱠᱟᱨ ᱫᱚ ᱯᱮᱸᱭᱟᱡᱽ ᱨᱮᱭᱟᱜ ᱨᱚᱯᱛᱟᱱᱤ ᱪᱮᱛᱟᱱ ᱨᱮ 40% ᱦᱟᱹᱴᱤᱧ ᱥᱩᱞᱠᱚᱭ ᱵᱟᱹᱭᱥᱟᱹᱣ ᱟᱠᱟᱫᱟ᱾ ᱫᱮᱥᱤᱭᱚ ᱵᱟᱡᱟᱨ ᱨᱮ ᱯᱮᱸᱭᱟᱡᱽ ᱨᱮᱭᱟᱜ ᱥᱟᱨᱵᱷᱟᱨ ᱵᱟᱲᱦᱟᱣ ᱥᱟᱶᱛᱮ ᱜᱚᱱᱚᱝ ᱥᱟᱢᱵᱲᱟᱣ ᱨᱮ ᱞᱟᱹᱜᱤᱫ ᱛᱮ ᱱᱚᱣᱟ ᱯᱟᱱᱛᱷᱟ ᱫᱚ ᱚᱨᱛᱷᱚ ᱢᱚᱱᱛᱨᱚᱠ ᱢᱤᱫ ᱱᱳᱴᱤᱥ ᱨᱮᱭ ᱥᱚᱫᱚᱨ ᱟᱠᱟᱫᱟ᱾ ᱫᱟᱨᱟᱠᱟᱱ 31 ᱰᱤᱥᱮᱢᱵᱚᱨ ᱫᱷᱟᱹᱵᱤᱡ ᱛᱮ ᱱᱚᱣᱟ ᱦᱩᱠᱩᱢ ᱞᱟᱹᱜᱩ ᱛᱟᱦᱮᱱᱟ᱾ ᱱᱚᱣᱟ ᱞᱟᱦᱟ ᱥᱚᱨᱠᱟᱨ ᱯᱮᱸᱭᱟᱡᱽ ᱨᱮᱭᱟᱜ ᱥᱟᱨᱵᱷᱟᱨ ᱵᱟᱹᱲᱛᱤ ᱨᱮ ᱵᱟᱡᱟᱨ ᱨᱮ 3 ᱞᱟᱠᱷ ᱴᱚᱱ ᱯᱮᱸᱭᱟᱡᱽ ᱮ ᱳᱰᱳᱠ ᱞᱮᱫ ᱛᱟᱦᱮᱸ ᱠᱟᱱ᱾ ᱥᱚᱨᱠᱟᱨᱤ ᱦᱟᱥᱯᱟᱛᱟᱞ ᱨᱮᱭᱟᱜ ᱟᱣᱩᱴᱰᱳᱨ ᱴᱤᱠᱤᱴ ᱠᱟᱣᱩᱱᱴᱟᱨ ᱨᱮ ᱵᱷᱤᱲ ᱠᱚᱢᱟᱣ ᱞᱟᱹᱜᱤᱫ ᱛᱮ ᱜᱚᱴᱟ ᱯᱚᱱᱚᱛ ᱨᱮ QR code scan ᱠᱟᱛᱮ ᱴᱤᱠᱤᱴ ᱠᱟᱴᱟᱣ ᱨᱮᱭᱟᱜ ᱵᱮᱵᱚᱥᱛᱷᱟ ᱪᱟᱹᱞᱩᱜ ᱠᱟᱱᱟ᱾ ᱱᱚᱣᱟ ᱫᱤᱥᱟᱹᱛᱮ ᱯᱚᱱᱚᱛ ᱨᱮᱱ ᱥᱟᱥᱛᱷᱚ ᱥᱚᱪᱤᱵᱽ ᱫᱚ ᱡᱷᱚᱛᱚᱢ ᱢᱮᱰᱤᱠᱮᱞ ᱠᱚᱞᱮᱡᱽ, ᱥᱟᱥᱛᱷᱚ ᱥᱤᱠᱠᱷᱟ ᱯᱨᱚᱛᱤᱥᱴᱷᱟᱱ ᱨᱮᱱ ᱥᱩᱯᱟᱨ ᱠᱚ ᱟᱨ ᱡᱷᱚᱛᱚᱢ ᱡᱮᱞᱟ ᱨᱮᱱ ᱢᱩᱠᱷᱤᱭᱟᱹ ᱥᱟᱥᱛᱷᱚ ᱟᱫᱷᱤᱠᱟᱨᱤᱠ ᱠᱚᱣᱟᱜ ᱩᱫᱽᱫᱮᱥᱥᱚ ᱛᱮ ᱢᱤᱫᱴᱟᱝ ᱦᱩᱠᱩᱢᱮ ᱡᱟᱹᱨᱤ ᱟᱠᱟᱫᱟ ᱢᱮᱱᱛᱮ ᱵᱟᱰᱟᱭ ᱟᱠᱟᱱᱟ᱾ ᱦᱤᱢᱟᱪᱚᱞ ᱯᱨᱚᱫᱮᱥ ᱟᱨ ᱩᱛᱛᱚᱨᱟᱠᱷᱚᱸᱰ ᱨᱮ ᱫᱟᱨᱟᱠᱟᱱ ᱵᱟᱨᱥᱤᱧ ᱯᱮ ᱢᱟᱦᱟ ᱫᱷᱩᱯᱟᱹᱲ ᱥᱮᱨᱢᱟ ᱡᱟᱹᱲᱤ ᱦᱩᱭ ᱫᱟᱲᱮᱭᱟᱜᱼᱟ ᱢᱮᱱᱛᱮ ᱵᱷᱟᱨᱚᱛᱤᱭᱚ ᱦᱚᱭ ᱦᱤᱸᱥᱤᱫ ᱫᱚᱯᱛᱚᱨᱮ ᱥᱚᱫᱚᱨ ᱟᱠᱟᱫᱟ᱾ ᱚᱱᱟ ᱚᱨᱥᱚᱝ ᱛᱮ ᱚᱱᱟ ᱠᱤᱱ ᱵᱟᱨᱭᱟ ᱯᱚᱱᱚᱛ ᱨᱮ ᱵᱟᱱ ᱚᱵᱚᱥᱛᱷᱟ ᱦᱚᱸ ᱥᱤᱨᱡᱟᱹᱣ ᱫᱟᱲᱮᱭᱟᱜᱼᱟ ᱢᱮᱱᱛᱮ ᱢᱚᱱᱮᱜ ᱠᱟᱱᱟ᱾ ᱦᱤᱢᱟᱞᱚᱭ ᱡᱟᱯᱟᱜ ᱯᱚᱥᱪᱤᱢ ᱵᱚᱝᱜᱚ, ᱥᱤᱠᱤᱢ ᱟᱨ ᱵᱤᱦᱟᱨ ᱯᱚᱱᱚᱛ ᱠᱚᱨᱮ ᱦᱚᱸ ᱫᱟᱨᱟᱠᱟᱱ ᱯᱮ ᱢᱟᱦᱟ ᱫᱷᱩᱯᱟᱹᱲ ᱡᱟᱹᱲᱤ ᱦᱩᱭ ᱫᱟᱲᱮᱭᱟᱜᱼᱟ᱾ ᱢᱚᱫᱽᱫᱷᱚ ᱯᱨᱚᱫᱮᱥ ᱟᱨ ᱵᱤᱫᱚᱨᱵᱷᱚ ᱨᱮᱦᱚᱸ ᱫᱟᱨᱟᱠᱟᱱ ᱵᱟᱨᱥᱤᱧ ᱫᱷᱩᱯᱟᱹᱲ ᱥᱮᱨᱢᱟ ᱡᱟᱹᱲᱤ ᱨᱮᱱᱟᱜ ᱟᱵᱷᱟᱥ ᱦᱮᱱᱟᱜ ᱟᱠᱟᱫᱟ᱾ ᱞᱟᱹᱭ ᱛᱚᱨᱟ ᱞᱮᱠ ᱠᱟᱱᱟ, ᱯᱨᱟᱠᱨᱤᱛᱤᱠ ᱵᱤᱯᱚᱨᱡᱚᱭ ᱨᱮ ᱱᱮ ᱦᱟᱹᱵᱤᱡ ᱛᱮ ᱦᱤᱢᱟᱪᱚᱞ ᱨᱮ 335 ᱡᱚᱱ ᱠᱚ ᱜᱚᱡ ᱟᱠᱟᱱᱟ, ᱡᱚᱠᱷᱚᱢ ᱟᱠᱟᱱᱟ ᱠᱚ 324 ᱡᱚᱱ, 37 ᱡᱚᱱ ᱵᱟᱝ ᱠᱚ ᱧᱟᱢᱚᱜ ᱠᱟᱱᱟ᱾ ᱟᱨᱛᱷᱤᱠ ᱠᱷᱚᱛᱤ ᱨᱮᱱᱟᱜ ᱯᱚᱨᱤᱢᱟᱱ ᱦᱚᱸ 1000 ᱠᱳᱴᱤ ᱴᱟᱠᱟᱭ ᱯᱟᱨᱚᱢ ᱟᱠᱟᱫᱟ᱾ ᱜᱚᱴᱟ ᱫᱤᱥᱚᱢ ᱥᱟᱶᱛᱮ ᱱᱚᱣᱟ ᱯᱚᱱᱚᱛ ᱨᱮᱦᱚᱸ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱠᱚᱝᱜᱨᱮᱥ ᱯᱟᱦᱴᱟ ᱠᱷᱚᱱ ᱜᱩᱨ ᱟᱠᱟᱱ ᱢᱟᱨᱮᱱ ᱯᱨᱚᱫᱷᱟᱱ ᱢᱚᱱᱛᱨᱤ ᱨᱟᱡᱤᱵᱽ ᱜᱟᱱᱫᱷᱤᱭᱟᱜ 79 ᱥᱮᱨᱢᱟ ᱟᱱᱟᱜ ᱡᱟᱱᱟᱢ ᱢᱟᱦᱟ ᱯᱟᱞᱟᱣᱚᱜ ᱠᱟᱱᱟ᱾ ᱠᱚᱝᱜᱨᱮᱥ ᱯᱟᱦᱴᱟ ᱠᱷᱚᱱ ᱛᱮᱦᱮᱧ ᱢᱟᱦᱟ ᱫᱚ ᱥᱚᱫᱵᱷᱟᱵᱽᱱᱟ ᱢᱟᱦᱟ ᱦᱤᱥᱟᱹᱵ ᱛᱮᱦᱚᱸ ᱯᱟᱞᱟᱣᱚᱜ ᱠᱟᱱᱟ᱾ ᱞᱟᱫᱟᱠᱷ ᱨᱮᱭᱟᱜ ᱞᱮᱦ ᱱᱤᱭᱳᱢᱟ ᱥᱚᱲᱚᱠ ᱨᱮ ᱥᱮᱱᱟ ᱯᱷᱟᱹᱫᱟᱜ ᱢᱤᱫᱴᱟᱝ ᱜᱟᱹᱰᱤ ᱵᱨᱮᱠ ᱵᱟᱝ ᱥᱟᱢᱵᱲᱟᱣ ᱛᱮ ᱠᱷᱟᱨᱟᱝ ᱨᱮ ᱧᱩᱨᱮᱱ ᱠᱷᱟᱱ ᱚᱱᱛᱚᱛᱚ ᱟᱨᱮ ᱡᱚᱱᱟ ᱡᱚᱣᱟᱱ ᱠᱚ ᱜᱚᱡ ᱟᱠᱟᱱᱟ ᱟᱨ ᱢᱤᱫ ᱡᱚᱱᱟ ᱫᱚ ᱟᱹᱰᱤ ᱟᱸᱴ ᱮ ᱜᱷᱟᱹᱞ ᱟᱠᱟᱱᱟ᱾ ᱩᱱᱤ ᱫᱚ ᱥᱮᱱᱟ ᱯᱷᱟᱹᱫᱟᱜ ᱦᱟᱥᱯᱟᱛᱟᱞ ᱨᱮ ᱛᱤᱠᱤᱪᱷᱟ ᱪᱟᱞᱟᱜ ᱠᱟᱱ ᱛᱟᱭᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ, ᱯᱨᱚᱛᱤᱨᱚᱠᱠᱷᱟ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱟᱠᱚ ᱱᱚᱣᱟ ᱜᱷᱚᱴᱚᱱ ᱨᱮ ᱜᱟᱹᱦᱤᱨ ᱫᱩᱠ ᱠᱚ ᱥᱚᱫᱚᱨ ᱟᱠᱟᱫᱟ᱾ ᱵᱷᱟᱨᱚᱛ ᱟᱨ ᱟᱭᱟᱨᱞᱮᱱᱰ ᱛᱮᱦᱮᱧ ᱥᱤᱨᱤᱡᱽ ᱨᱮᱭᱟᱜ ᱫᱚᱥᱟᱨ T20 cricket match ᱨᱮᱠᱤᱱ ᱧᱟᱯᱟᱢᱟ ᱰᱟᱵᱞᱤᱱ ᱨᱮᱭᱟᱜ ᱢᱮᱞᱟᱦᱟᱭᱤᱰ ᱠᱨᱤᱠᱮᱴ ᱠᱞᱟᱵᱽ ᱨᱮ᱾ ᱠᱷᱮᱞ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ ᱥᱮᱫ ᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱵᱟᱰᱟᱭᱟᱢ, ᱰᱚᱴᱥ ᱛᱤᱠᱤᱪᱷᱟ ᱛᱮ ᱴᱤᱵᱤ ᱟᱡᱟᱨ ᱵᱩᱜᱤ ᱩᱛᱟᱹᱨᱚᱜᱼᱟ? ᱡᱷᱚᱛᱚᱢ ᱥᱚᱨᱠᱟᱨᱤ ᱟᱨ ᱥᱚᱨᱠᱟᱨ ᱦᱮᱸ ᱥᱟᱹᱨᱤᱭᱟᱱ ᱥᱟᱥᱛᱷᱚ ᱠᱮᱱᱫᱨᱚ ᱨᱮ ᱴᱤᱵᱤ ᱟᱡᱟᱨ ᱨᱮᱱᱟᱜ ᱨᱟᱱ ᱰᱚᱴᱥ ᱮᱢᱚᱜᱚᱜ ᱠᱟᱱᱟ ᱵᱤᱱᱟᱹ ᱯᱚᱭᱥᱟ ᱛᱮ᱾ 6 ᱠᱷᱚᱱ 8 ᱪᱟᱸᱫᱚ ᱰᱚᱴᱥ ᱛᱤᱠᱤᱪᱷᱟ ᱨᱮ ᱛᱟᱦᱮᱱ ᱢᱮ ᱟᱨ ᱟᱫᱟ ᱫᱷᱩᱨᱤᱭᱟᱹ ᱠᱟᱛᱮ ᱫᱚ ᱟᱞᱚᱢ ᱵᱟᱹᱜᱤᱭᱟ᱾ ᱰᱚᱴᱥ ᱵᱟᱹᱜᱤ ᱞᱮᱠᱷᱟᱱ ᱰᱨᱟᱜᱽ ᱨᱮᱡᱤᱥᱴᱮᱱᱴ ᱴᱤᱵᱤ ᱦᱩᱭ ᱫᱟᱲᱮᱭᱟᱜᱼᱟ᱾ ᱵᱚᱛᱚᱨᱚᱜ ᱫᱚ ᱵᱟᱝ, ᱰᱚᱴᱥ ᱛᱤᱠᱤᱪᱷᱟ ᱛᱟᱞᱟᱛᱮ ᱵᱩᱜᱤᱜ ᱢᱮ᱾ ᱜᱤᱫᱽᱨᱟᱹ, ᱩᱢᱮᱨᱟᱱ, ᱰᱟᱭᱟᱵᱮᱴᱤᱠ ᱟᱨ HIV positive ᱨᱮᱱ ᱠᱚᱣᱟᱜ ᱦᱚᱸ ᱰᱚᱴᱥ ᱛᱤᱠᱤᱪᱷᱟ ᱨᱮᱭᱟᱜ ᱵᱮᱵᱚᱥᱛᱷᱟ ᱢᱮᱱᱟᱜᱼᱟ᱾ ᱱᱤᱛ ᱫᱚ ᱟᱸᱡᱚᱢ ᱯᱮ ᱥᱩᱱᱤᱞ ᱠᱩᱢᱟᱨ ᱥᱚᱨᱮᱱᱟᱜ ᱞᱟᱜᱽᱲᱮ ᱥᱮᱨᱮᱧ᱾ ᱥᱮᱨᱢᱟ ᱡᱟᱹᱲᱤ ᱫᱟᱜ ᱡᱚᱨᱚ ᱡᱷᱤᱯᱤᱨ ᱡᱷᱤᱯᱤᱨ ᱫᱟᱜ ᱨᱮ ᱛᱤᱛᱤᱲᱤ ᱪᱮᱬᱮ ᱫᱚᱠᱚ ᱩᱨᱩᱢᱟᱞᱟᱜᱼᱟ᱾ ᱛᱤᱛᱤᱲᱤ ᱪᱮᱬᱮ ᱫᱚᱠᱚ ᱩᱨᱩᱢᱟᱞᱟᱜᱼᱟ᱾ ᱨᱤᱯᱤ ᱨᱤᱯᱤ ᱩᱰᱟᱹᱜ ᱟᱠᱚ ᱜᱮᱛᱮ ᱜᱮᱛᱮ ᱛᱷᱟᱨᱮ ᱛᱷᱟᱨ, ᱦᱟᱞᱚᱭᱟᱠᱚ ᱞᱚᱠᱷᱟᱭᱟᱠᱚ ᱫᱟᱠᱚ ᱧᱩᱭᱟ᱾ ᱦᱟᱞᱚᱭᱟᱠᱚ ᱞᱚᱠᱷᱟᱭᱟᱠᱚ ᱫᱟᱠᱚ ᱧᱩᱭᱟ᱾ ᱥᱮᱨᱢᱟ ᱡᱟᱹᱲᱤ ᱫᱟᱜ ᱡᱚᱨᱚ ᱡᱷᱤᱯᱤᱨ ᱡᱷᱤᱯᱤᱨ ᱫᱟᱜ ᱨᱮ ᱛᱤᱛᱤᱨᱤ ᱪᱮᱬᱮ ᱫᱚᱠᱚ ᱩᱰᱩᱢᱟᱞᱟᱜᱼᱟ᱾ ᱛᱤᱛᱤᱨᱤ ᱪᱮᱬᱮ ᱫᱚᱠᱚ ᱩᱰᱩᱢᱟᱞᱟᱜᱼᱟ᱾ ᱨᱤᱯᱤ ᱨᱤᱯᱤ ᱩᱰᱟᱹᱜ ᱟᱠᱚ ᱜᱮᱛᱮ ᱜᱮᱛᱮ ᱛᱷᱟᱨᱮ ᱛᱷᱟᱨ, ᱦᱟᱞᱚᱭᱟᱠᱚ ᱞᱚᱠᱷᱟᱭᱟᱠᱚ ᱫᱟᱠᱚ ᱧᱩᱭᱟ᱾ ᱦᱟᱞᱚᱭᱟᱠᱚ ᱞᱚᱠᱷᱟᱭᱟᱠᱚ ᱫᱟᱠᱚ ᱧᱩᱭᱟ᱾ ᱥᱮᱨᱢᱟ ᱡᱟᱹᱲᱤ ᱫᱟᱜ ᱡᱚᱨᱚ ᱡᱷᱤᱯᱤᱨ ᱡᱷᱤᱯᱤᱨ ᱫᱟᱜ ᱨᱮ ᱛᱤᱛᱤᱨᱤ ᱪᱮᱬᱮ ᱫᱚᱠᱚ ᱩᱰᱩᱢᱟᱞᱟᱜᱼᱟ᱾ ᱛᱤᱛᱤᱨᱤ ᱪᱮᱬᱮ ᱫᱚᱠᱚ ᱩᱰᱩᱢᱟᱞᱟᱜᱼᱟ᱾ ᱨᱤᱯᱤ ᱨᱤᱯᱤ ᱩᱰᱟᱹᱜ ᱟᱠᱚ ᱜᱮᱛᱮ ᱜᱮᱛᱮ ᱛᱷᱟᱨᱮ ᱛᱷᱟᱨ, ᱦᱟᱞᱚᱭᱟᱠᱚ ᱞᱚᱠᱷᱟᱭᱟᱠᱚ ᱫᱟᱠᱚ ᱧᱩᱭᱟ᱾ ᱦᱟᱞᱚᱭᱟᱠᱚ ᱥᱩᱱᱤᱞ ᱠᱩᱢᱟᱨ ᱥᱚᱨᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱧᱩᱢ ᱩᱨᱩᱢ ᱚᱱᱚᱞᱤᱭᱟᱹ ᱚᱱᱚᱬᱦᱤᱭᱟᱹ ᱪᱚᱱᱫᱨᱚᱱᱟᱛᱷ ᱢᱩᱨᱢᱩ ᱥᱟᱶ ᱠᱩᱯᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱠᱟᱱᱟ ᱢᱤᱫ ᱯᱩᱨᱩᱫᱷᱩᱞ ᱧᱩᱢ ᱩᱨᱩᱢ ᱚᱱᱚᱞᱤᱭᱟᱹ, ᱚᱱᱚᱬᱦᱤᱭᱟᱹ ᱢᱟᱱᱚᱛᱟᱱ ᱪᱚᱱᱫᱨᱚᱱᱟᱛᱷ ᱢᱩᱨᱢᱩ᱾ ᱢᱩᱨᱢᱩ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱢᱩᱨᱢᱩ ᱜᱚᱢᱠᱮ, ᱟᱢᱟᱜ ᱟᱛᱳ ᱫᱤᱥᱚᱢ ᱫᱚ ᱚᱠᱟᱨᱮ? ᱤᱧᱟᱹᱜ ᱟᱛᱳ ᱫᱤᱥᱚᱢ ᱦᱩᱭᱩᱜ ᱠᱟᱱᱟ, ᱦᱚᱲ ᱛᱮᱫᱚ ᱠᱚ ᱢᱮᱛᱟᱜᱼᱟ ᱥᱟᱸᱛ ᱫᱤᱥᱚᱢ᱾ ᱟᱨ ᱱᱚᱝᱠᱟ ᱠᱷᱟᱱ ᱫᱚ ᱵᱟᱸᱠᱩᱲᱟ ᱡᱤᱞᱟᱹ ᱨᱮᱭᱟᱜ ᱪᱷᱟᱛᱱᱟ ᱛᱷᱟᱱᱟ, 2 ᱱᱚᱢᱵᱚᱨ ᱡᱤᱲᱟ ᱚᱧᱪᱚᱞ, ᱨᱟᱝᱜᱟᱢᱟᱴᱤ ᱟᱛᱳ ᱨᱮ᱾ ᱦᱮᱸ, ᱵᱟᱵᱟ ᱫᱚ ᱥᱚᱨᱠᱟᱨ ᱢᱩᱨᱢᱩ ᱟᱨ ᱮᱸᱜᱟᱧ ᱫᱚ ᱢᱚᱫᱚᱱᱤ ᱢᱟᱱᱰᱤ ᱦᱚᱲᱮ ᱛᱟᱦᱮᱸ ᱠᱟᱱᱟ, ᱡᱟᱠ ᱢᱩᱨᱢᱩ ᱠᱟᱱ ᱜᱮ᱾ ᱟᱫᱚ ᱩᱱᱠᱤᱱ ᱫᱚᱠᱤᱱ ᱵᱷᱟᱲᱟ ᱵᱷᱟᱴᱟ ᱠᱟᱱᱟ ᱟᱨ ᱪᱮᱫ ᱪᱚ᱾ ᱟᱪᱪᱷᱟ, ᱟᱢᱟᱜ ᱡᱟᱱᱟᱢ ᱥᱟᱞ ᱦᱚᱸ? 1946 ᱥᱟᱞ ᱨᱮᱭᱟᱜ 3 ᱢᱟᱨᱪ᱾ ᱩᱱ ᱫᱚ ᱵᱷᱟᱨᱚᱛ ᱫᱚ ᱟᱹᱣᱨᱤ ᱥᱟᱫᱷᱤᱱᱚᱜᱼᱟ᱾ ᱟᱞᱮ ᱞᱮ ᱵᱟᱲᱟᱭᱟ ᱟᱢ ᱫᱚᱢ ᱪᱟᱹᱠᱨᱤ ᱛᱟᱦᱮᱱ, ᱟᱫᱚ ᱪᱟᱹᱠᱨᱤ ᱠᱷᱚᱱ ᱫᱚ ᱚᱠᱟ ᱥᱮᱨᱢᱟ ᱨᱮᱢ ᱡᱤᱨᱟᱹᱣ ᱮᱱᱟ? ᱤᱧ ᱪᱟᱹᱠᱨᱤ ᱠᱷᱚᱱ ᱡᱤᱨᱟᱹᱣ ᱠᱟᱱᱟ 2006 ᱮᱯᱨᱤᱞ ᱨᱮ᱾ ᱪᱟᱹᱠᱨᱤ ᱡᱤᱭᱚᱱ ᱨᱮᱱᱟᱜ ᱠᱟᱛᱷᱟ ᱱᱟᱥᱮᱱᱟᱜ ᱮᱢ ᱞᱟᱹᱭᱟ, ᱚᱠᱟ ᱠᱚᱨᱮᱢ ᱪᱟᱹᱠᱨᱤ ᱞᱮᱫᱟ? ᱤᱧ ᱫᱚ ᱱᱚᱰᱮ ᱟᱯᱮ ᱠᱳᱞᱠᱟᱛᱟ ᱤᱭᱟᱹᱨᱮ, ᱱᱟᱨᱠᱮᱞ ᱰᱟᱸᱜᱟ ᱨᱮ ᱱᱚᱝᱠᱟ 3 ᱪᱟᱸᱫᱚ ᱴᱨᱮᱱᱤᱝ ᱦᱟᱛᱟᱣ ᱠᱮᱫᱟ᱾ ᱟᱪᱪᱷᱟ᱾ ᱩᱱ ᱫᱚ ᱛᱟᱦᱮᱸ ᱠᱟᱱᱟ ᱴᱮᱞᱤᱠᱚᱢᱤᱭᱩᱱᱤᱠᱮᱥᱚᱱ ᱰᱤᱯᱟᱨᱴᱢᱮᱱᱴ, ᱦᱮᱸ, ᱤᱱᱰᱤᱭᱟ ᱜᱚᱵᱷᱚᱨᱱᱢᱮᱱᱴᱟᱜ᱾ ᱟᱫᱚ 2000 ᱚᱠᱴᱳᱵᱚᱨ ᱠᱷᱚᱱ ᱜᱮᱛᱚ ᱱᱚᱣᱟ ᱫᱚ BSNL ᱦᱩᱭ ᱠᱟᱱᱟ᱾ ᱛᱚ ᱚᱱᱟ ᱢᱟᱲᱟᱝ ᱫᱚ ᱥᱮᱱᱴᱨᱟᱞ ᱜᱚᱵᱷᱚᱨᱱᱢᱮᱱᱴ ᱟᱱᱰᱟᱨ ᱨᱤᱧ ᱠᱟᱹᱢᱤᱭᱮᱫ ᱛᱟᱦᱮᱸ ᱠᱟᱱᱟ᱾ ᱟᱪᱪᱷᱟ᱾ ᱴᱨᱮᱱᱤᱝ ᱦᱟᱛᱟᱣ ᱠᱟᱛᱮ ᱪᱟᱞᱟᱣ ᱵᱷᱮᱡᱟ ᱠᱤᱫᱤᱧᱟ ᱠᱚ ᱤᱧ ᱫᱚ ᱮᱠᱟᱞᱛᱮ ᱟᱥᱟᱱᱥᱳᱞ CTX ᱨᱮ᱾ ᱚᱸᱰᱮ ᱠᱤᱪᱷᱩ ᱫᱤᱱ ᱠᱟᱹᱢᱤ ᱵᱟᱲᱟ ᱠᱟᱛᱮ ᱴᱨᱟᱱᱥᱯᱷᱟᱨ ᱠᱤᱫᱤᱧᱟ ᱠᱚ ᱚᱸᱰᱮ ᱠᱷᱚᱱ ᱫᱚ ᱯᱩᱨᱩᱞᱤᱭᱟ ᱴᱮᱞᱤᱯᱷᱳᱱ ᱮᱠᱥᱪᱮᱧᱡᱽ ᱛᱮ᱾ ᱚᱸᱰᱮ ᱠᱷᱚᱱ ᱠᱚ ᱟᱹᱜᱩ ᱠᱤᱫᱤᱧᱟ ᱟᱨᱦᱚᱸ ᱟᱫᱽᱨᱟ᱾ ᱩᱱ ᱫᱚ ᱴᱨᱟᱝᱠ ᱠᱚᱞᱮ ᱠᱚᱱᱴᱨᱳᱞᱮᱫ ᱛᱟᱦᱮᱸᱫ, ᱟᱫᱚ ᱠᱚᱱᱴᱨᱳᱞᱤᱝ ᱚᱯᱟᱨᱮᱴᱤᱝ ᱥᱴᱟᱯ ᱠᱟᱱᱟᱞᱮ᱾ ᱠᱞᱟᱥ 3 ᱥᱴᱟᱯ ᱜᱮᱞᱮ ᱛᱟᱦᱮᱸ ᱠᱟᱱᱟ᱾ ᱱᱚᱝᱠᱟ ᱠᱟᱛᱮ ᱟᱫᱽᱨᱟ ᱠᱷᱚᱱ ᱯᱷᱮᱨ ᱟᱵᱟᱨ ᱯᱩᱨᱩᱞᱤᱭᱟᱹ᱾ ᱟᱫᱚ ᱯᱩᱨᱩᱞᱤᱭᱟᱹ ᱨᱮᱜᱮ ᱛᱟᱦᱮᱸ ᱛᱟᱦᱮᱸ ᱚᱸᱰᱮ ᱜᱤᱧ ᱡᱤᱨᱟᱹᱣ ᱮᱱ ᱛᱟᱵᱚᱱᱟ ᱟᱨ ᱪᱮᱫ᱾ ᱚᱸᱰᱮ ᱡᱤᱨᱟᱹᱣ ᱛᱟᱭᱚᱢ ᱚᱠᱟ ᱞᱮᱠᱟᱢ ᱵᱤᱛᱟᱹᱣ ᱮᱫᱟ ᱱᱤᱛᱚᱜ? ᱢᱚᱴᱟᱢᱩᱴᱤ ᱴᱷᱤᱠ ᱜᱮ ᱪᱟᱞᱟᱜ ᱠᱟᱱᱟ, ᱪᱮᱫ ᱞᱮᱠᱟ ᱪᱟᱞᱟᱜᱼᱟ ᱚᱱᱠᱟ ᱫᱚ ᱵᱟᱝ ᱠᱟᱱᱟ, ᱢᱮᱱᱠᱷᱟᱱ ᱫᱚ ᱟᱛᱳ ᱚᱲᱟᱜ ᱨᱮᱭᱟᱜ ᱯᱚᱨᱤᱵᱮᱥ ᱟᱨ ᱴᱟᱣᱩᱱ ᱨᱮᱭᱟᱜ ᱯᱚᱨᱤᱵᱮᱥ ᱫᱚ ᱵᱟᱝ ᱢᱤᱫᱼᱟ ᱥᱮ᱾ ᱛᱷᱚᱲᱟ ᱫᱚ ᱦᱟᱱᱛᱮ ᱱᱟᱛᱮᱜ ᱠᱟᱱ ᱜᱮᱭᱟ᱾ ᱦᱟᱱᱛᱮ ᱱᱟᱛᱮ᱾ ᱢᱩᱨᱢᱩ ᱜᱚᱢᱠᱮ, ᱱᱤᱛᱚᱜ ᱫᱚ ᱟᱢᱟᱜ ᱚᱞᱚᱜ ᱡᱤᱭᱚᱱ ᱵᱟᱵᱚᱫ ᱛᱮ ᱵᱟᱰᱟᱭ ᱥᱟᱱᱟ ᱠᱟᱱᱟ, ᱚᱱᱟ ᱵᱟᱵᱚᱫ ᱛᱮ ᱢᱟ ᱞᱟᱹᱭ ᱵᱟᱥᱠᱮ ᱵᱟᱹᱵᱩ, ᱤᱧᱟᱹᱜ ᱚᱞᱚᱜ ᱡᱤᱭᱚᱱ ᱫᱚ ᱵᱩᱡᱮᱫ ᱜᱤᱭᱟᱹᱧ ᱛᱚ, ᱟᱹᱰᱤ ᱴᱷᱮᱠᱮ ᱡᱚᱠᱷᱮ ᱠᱟᱛᱮ ᱤᱧ ᱚᱞᱚᱜ ᱯᱟᱲᱦᱟᱣ ᱤᱧ ᱥᱮᱬᱟ ᱟᱠᱟᱫᱟ᱾ ᱨᱮᱸᱜᱮᱡ ᱛᱤᱱᱟᱹᱜ, ᱱᱟᱪᱟᱨ ᱦᱚᱸ ᱩᱱᱟᱹᱜ ᱜᱮ᱾ ᱢᱮᱥᱟ ᱥᱟᱱᱟ ᱫᱚᱥᱟ ᱨᱮ ᱛᱟᱦᱮᱸ ᱠᱟᱛᱮ ᱜᱮ ᱦᱟᱨᱟ ᱵᱩᱨᱩ ᱟᱠᱟᱱᱟ᱾ ᱢᱮᱱᱠᱷᱟᱱ ᱱᱤᱛᱚᱜ ᱫᱚ ᱟᱹᱰᱤ ᱠᱩᱨᱩᱢᱩᱴᱩ ᱥᱮ ᱟᱹᱰᱤ ᱥᱩᱢ ᱠᱟᱛᱮ ᱤᱱᱠᱟ ᱦᱚᱲ ᱞᱮᱠᱟᱞᱮ ᱦᱚᱲ ᱟᱠᱟᱱᱟ ᱟᱨ ᱪᱮᱫ ᱪᱚᱝ᱾ ᱯᱳᱭᱞᱳ ᱯᱨᱟᱭᱢᱟᱨᱤ ᱫᱚ ᱚᱠᱟ ᱨᱮ? ᱤᱧ ᱫᱚ ᱯᱟᱹᱦᱤᱞ ᱛᱮᱧ ᱯᱟᱲᱦᱟᱣ ᱞᱮᱫᱟ ᱠᱟᱞᱤᱯᱟᱦᱟᱲᱤ ᱥᱟᱶᱛᱟᱞ ᱯᱨᱟᱛᱷᱚᱢᱤᱠ ᱵᱤᱫᱽᱫᱟᱞᱚᱭ ᱨᱮ, ᱜᱳᱯᱤᱱᱟᱛᱷᱯᱩᱨ ᱠᱚ ᱥᱠᱩᱞ ᱞᱮᱫᱟ᱾ ᱟᱪᱪᱷᱟ᱾ ᱦᱮᱸ᱾ ᱤᱱᱟᱹ ᱠᱟᱛᱮ ᱦᱟᱭ ᱥᱠᱩᱞ ᱫᱚ? ᱦᱟᱭ ᱥᱠᱩᱞ ᱫᱚ ᱡᱳᱞᱦᱟᱲᱟ ᱦᱟᱭ ᱥᱠᱩᱞ ᱨᱮ᱾ ᱩᱱ ᱫᱚ, ᱟᱪᱪᱷᱟ᱾ ᱚᱱᱟ ᱫᱚ ᱡᱩᱱᱤᱭᱟᱨ ᱦᱟᱭ ᱛᱟᱦᱮᱸ ᱠᱟᱱᱟ, ᱯᱚᱨᱮ ᱛᱮ ᱟᱨᱦᱚᱸ ᱠᱚᱨᱟᱣ ᱮᱱᱟ᱾ ᱚᱱᱟ 8 ᱠᱞᱟᱥ ᱯᱟᱥ ᱠᱟᱛᱮ ᱤᱧ ᱜᱚᱜᱚᱭ ᱱᱚᱥᱴᱚᱭᱮᱱ ᱠᱷᱟᱱ ᱫᱚ ᱚᱲᱟᱜ ᱠᱷᱚᱱᱤᱧ ᱵᱟᱹᱜᱤ ᱠᱮᱫᱟ ᱵᱟᱨ ᱯᱮ ᱥᱮᱨᱢᱟ᱾ ᱟᱪᱪᱷᱟ᱾ ᱮᱢᱚᱱ ᱪᱮᱫ ᱟᱛᱳ ᱨᱮ ᱚᱞᱚᱜ ᱯᱟᱲᱦᱟᱣ ᱥᱮᱬᱟ ᱦᱚᱪᱚ ᱠᱚ ᱞᱟᱹᱜᱤᱫ ᱛᱮ ᱮᱰᱟᱞᱴ ᱱᱟᱭᱤᱴ ᱥᱠᱩᱞᱤᱧ ᱠᱷᱩᱞᱟᱹᱣ ᱠᱮᱫᱟ᱾ ᱪᱩᱯᱩᱫ ᱪᱟᱣᱞᱮ ᱟᱹᱫᱟᱹᱭ ᱠᱟᱛᱮ᱾ ᱟᱨ ᱚᱱᱠᱟ ᱵᱟᱲᱟ ᱠᱟᱛᱮ ᱟᱨᱦᱚᱸ ᱪᱮᱫ ᱤᱧ ᱢᱚᱱᱮ ᱠᱮᱫᱟ, ᱵᱟᱝ, ᱯᱟᱲᱦᱟᱣ ᱛᱚ ᱵᱟᱝ ᱜᱟᱱᱚᱜᱼᱟ᱾ 1966 ᱨᱮ ᱟᱵᱟᱨ ᱰᱤᱯᱞᱳᱢᱟᱧ ᱯᱟᱲᱦᱟᱣ ᱠᱮᱫᱟ᱾ State Council for Junior Diploma in Engineering, 3 ᱥᱮᱨᱢᱟ ᱠᱳᱨᱥ ᱛᱟᱦᱮᱸ ᱠᱟᱱᱟ᱾ ᱥᱚᱵᱲᱟᱜᱚᱸᱡᱽ ᱡᱩᱱᱤᱭᱟᱨ ᱴᱮᱠᱱᱤᱠᱮᱞ ᱤᱱᱥᱴᱤᱴᱤᱭᱩᱴ ᱠᱷᱚᱱ᱾ ᱟᱪᱪᱷᱟ, ᱚᱸᱰᱮ ᱠᱷᱚᱡ, ᱚᱸᱰᱮ ᱯᱷᱟᱥᱴ ᱰᱤᱵᱷᱤᱡᱚᱱ ᱯᱟᱥ ᱠᱮᱫᱟ᱾ ᱟᱪᱪᱷᱟ᱾ ᱯᱷᱤᱡᱤᱠᱥ, ᱠᱮᱢᱮᱥᱴᱨᱤ ᱟᱨ ᱢᱮᱛᱷ ᱫᱚ ᱫᱚᱢᱮᱧ ᱵᱟᱲᱟᱭ ᱠᱟᱱ ᱛᱟᱦᱮᱸ ᱠᱟᱱᱟ, ᱟᱨ ᱤᱝᱨᱮᱡᱤ᱾ ᱟᱪᱪᱷᱟ᱾ ᱤᱱᱟᱹ ᱠᱟᱛᱮ ᱫᱚ ᱟᱨᱦᱚᱸᱧ ᱧᱟᱢ ᱠᱮᱫᱟ 1900 ᱠᱷᱟᱱ, ᱟᱪᱪᱷᱟ᱾ 1970 ᱠᱚᱨᱮ ᱡᱮᱵᱤᱴᱤ ᱪᱟᱱᱥ ᱤᱧ ᱧᱟᱢ ᱠᱮᱫᱟ ᱨᱟᱫᱷᱟᱱᱚᱜᱚᱨ ᱨᱮ, ᱦᱩᱜᱽᱞᱤ ᱡᱮᱞᱟ ᱨᱮ᱾ ᱦᱩᱜᱽᱞᱤ ᱡᱮᱞᱟ, ᱦᱮᱸ᱾ ᱦᱮᱸ᱾ ᱚᱱᱟ ᱥᱟᱶᱛᱮ ᱜᱮ ᱢᱟᱱᱚᱛᱟᱱ ᱢᱚᱱᱰᱚᱞ ᱦᱮᱢᱵᱨᱚᱢ ᱫᱟᱫᱟ ᱦᱚᱲ ᱫᱟᱫᱟ ᱞᱮᱠᱟᱧ ᱢᱚᱱᱮᱭᱮ ᱠᱟᱱ ᱛᱟᱦᱮᱸ ᱠᱟᱱᱟ᱾ ᱠᱷᱩᱵ ᱵᱷᱟᱹᱜᱤ ᱜᱤᱫᱽᱨᱟᱹ, ᱠᱷᱩᱵ ᱵᱷᱟᱹᱜᱤ ᱵᱚᱠᱚᱧ ᱞᱮᱠᱟᱧ ᱧᱮᱞᱤᱧ ᱠᱟᱱ ᱛᱟᱦᱮᱸ ᱠᱟᱱᱟ᱾ ᱢᱟᱱᱚᱛᱟᱱ ᱫᱩᱨᱜᱟᱫᱟᱥ ᱦᱮᱢᱵᱨᱚᱢ, ᱥᱟᱫᱷᱩᱨᱟᱢ ᱦᱮᱢᱵᱨᱚᱢ, ᱟᱨ ᱥᱚᱦᱤᱫ ᱠᱩᱢᱟᱨ ᱵᱷᱳᱣᱢᱤᱠ ᱯᱨᱚᱯᱷᱮᱥᱟᱨ ᱛᱟᱦᱮᱸ ᱠᱟᱱᱟ᱾ ᱩᱱᱤᱭᱟᱜ ᱠᱩᱨᱩᱢᱩᱴᱩ ᱛᱮ ᱟᱞᱮ ᱢᱤᱫᱴᱟᱝ ᱯᱟᱹᱴᱷᱩᱣᱟᱹ ᱜᱟᱶᱛᱟ ᱞᱮ ᱵᱮᱨᱮᱫ ᱠᱮᱫᱟ ᱦᱩᱜᱽᱞᱤ ᱡᱮᱞᱟ ᱨᱮ᱾ ᱫᱟᱫᱟ ᱠᱟᱢᱟᱨᱯᱩᱠᱩᱨ, ᱵᱮᱝᱜᱟᱭ ᱟᱨ ᱩᱞᱵᱮᱲᱤᱭᱟ ᱨᱮ ᱠᱤᱪᱷᱩ ᱜᱤᱫᱽᱨᱟᱹ ᱥᱟᱵ ᱠᱮᱫ ᱠᱚᱣᱟᱞᱮ᱾ ᱯᱟᱹᱴᱷᱩᱣᱟᱹ ᱜᱟᱶᱛᱟ ᱵᱮᱨᱮᱫ ᱠᱮᱫ ᱠᱷᱟᱱ ᱜᱮ ᱩᱱ ᱥᱚᱢᱚᱭ ᱜᱮ ᱟᱞᱮᱭᱟᱜ ᱫᱟᱹᱵᱤ ᱥᱚᱱᱚᱫ ᱥᱟᱢᱟᱝ ᱠᱮᱫᱟ ᱵᱤᱥᱥᱚ ᱵᱷᱟᱨᱚᱛᱤ ᱨᱮ, ᱱᱚᱜᱼᱚᱭ ᱡᱮ ᱨᱚᱵᱤᱱᱫᱨᱚᱱᱟᱛᱷ ᱴᱷᱟᱠᱩᱨᱟᱜ ᱜᱤᱛᱟᱧᱡᱚᱞᱤ ᱡᱟᱦᱟᱸ ᱫᱚ ᱱᱳᱵᱮᱞ ᱯᱨᱟᱭᱤᱡᱽ ᱮ ᱧᱟᱢ ᱟᱠᱟᱫ ᱫᱚ, ᱚᱱᱟ ᱚᱠᱛᱚ 1970 ᱦᱟᱹᱵᱤᱡ ᱛᱮ ᱢᱟᱱᱮ 60ᱴᱤ ᱵᱷᱟᱥᱟ ᱛᱮᱠᱚ ᱛᱚᱨᱡᱚᱢᱟ ᱟᱠᱟᱫ ᱛᱟᱦᱮᱸᱫ᱾ ᱢᱮᱱᱠᱷᱟᱱ ᱥᱟᱱᱛᱟᱲᱤ ᱛᱮᱫᱚ ᱪᱮᱫᱟᱜ ᱥᱟᱱᱛᱟᱲᱤ ᱫᱚ ᱵᱟᱝ ᱦᱩᱭᱩᱜᱼᱟ? ᱵᱟᱝ ᱦᱩᱭᱩᱜᱼᱟ᱾ ᱟᱫᱚ ᱱᱚᱜᱼᱚ ᱱᱚᱣᱟ ᱩᱯᱚᱢᱟ ᱮᱢ ᱠᱟᱛᱮ ᱟᱫᱚ ᱡᱟᱭᱦᱳᱠ, ᱩᱱ ᱡᱚᱠᱷᱚᱱ ᱫᱚ ᱚᱱᱩᱢᱚᱛᱤ ᱦᱟᱛᱟᱣ ᱦᱩᱭᱩᱜ ᱠᱟᱱ ᱫᱟᱹᱵᱤ, ᱢᱟᱱᱮ ᱥᱚᱨᱠᱟᱨ ᱡᱟᱦᱟᱸ ᱢᱟ ᱛᱟᱦᱟᱸ ᱵᱟᱭ ᱪᱟᱯᱟ ᱩᱰᱩᱠ ᱦᱚᱪᱚ᱾ ᱥᱚᱦᱤᱫ ᱵᱟᱹᱵᱩᱣᱟᱜ ᱠᱩᱨᱩᱢᱩᱴᱩ ᱛᱮ ᱟᱞᱮ ᱥᱚᱵ ᱩᱱ ᱡᱚᱠᱷᱚᱱ ᱠᱚᱵᱤ ᱥᱟᱨᱚᱫᱟ ᱵᱟᱹᱵᱩ ᱛᱟᱹᱞᱤᱧ ᱫᱚ ᱟᱹᱠᱤᱱ ᱞᱟᱦᱟ ᱠᱷᱚᱱ ᱜᱮ ᱪᱤᱴᱷᱤ ᱪᱟᱯᱟᱲᱤ ᱫᱚ ᱮᱯᱮᱢ ᱪᱟᱯᱟᱞ ᱛᱟᱦᱮᱸ ᱠᱟᱱ ᱛᱟᱹᱞᱤᱧ᱾ ᱪᱤᱴᱷᱤᱧ ᱚᱞ ᱟᱫᱮ ᱥᱟᱨᱚᱫᱟ ᱵᱟᱹᱵᱩ, ᱠᱳᱞ ᱟᱹᱫᱤᱧ ᱠᱚᱯᱤ ᱠᱚ, ᱚᱱᱠᱟ ᱠᱟᱛᱮ ᱟᱨ ᱠᱳᱞ ᱠᱮᱫᱟ᱾ ᱟᱫᱚ ᱢᱮᱱᱫᱟᱭ, ᱥᱟᱨᱚᱫᱟ ᱵᱟᱹᱵᱩ ᱢᱤᱫᱴᱟᱝ ᱚᱞ ᱠᱟᱫᱤᱧ, ᱫᱤᱥᱟᱹᱭᱤᱧ ᱠᱟᱱ ᱜᱮᱭᱟ᱾ ᱟᱹᱰᱤ ᱥᱟᱵ ᱯᱮᱴᱮᱨ ᱠᱟᱛᱮ ᱯᱮ ᱛᱚᱨᱡᱚᱢᱟ ᱦᱚᱪᱚ ᱠᱮᱫᱤᱧᱟ᱾ ᱢᱟ ᱡᱟᱦᱟᱸ ᱞᱮᱠᱟᱧ ᱛᱚᱨᱡᱚᱢᱟ ᱠᱮᱫᱟ, ᱤᱠᱟᱹ ᱠᱟᱹᱧ ᱯᱮ, ᱚᱱᱠᱟᱭ ᱚᱞ ᱠᱟᱫ ᱛᱟᱦᱮᱸ ᱠᱟᱱᱟ᱾ ᱚᱱᱟ ᱫᱚ ᱠᱚᱞᱮᱡᱽ ᱨᱮ ᱡᱚᱠᱷᱚᱱ ᱯᱮ ᱯᱟᱲᱦᱟᱜ ᱠᱟᱱᱟ, ᱤᱱᱟᱹ ᱥᱚᱢᱚᱭ ᱨᱮᱱᱟᱜ ᱩᱱᱠᱩ ᱫᱚ ᱰᱤᱜᱽᱨᱤ ᱠᱚᱞᱮᱡᱽ ᱨᱮ, ᱟᱹᱞᱤᱧ ᱫᱚ ᱡᱮᱵᱤᱴᱤ ᱠᱚᱞᱮᱡᱽ ᱨᱤᱧ ᱯᱟᱲᱦᱟᱜ ᱠᱟᱱ ᱛᱟᱦᱮᱱᱟ, ᱯᱟᱥᱟᱯᱟᱥᱤ ᱜᱮᱭᱟ ᱮᱱᱛᱮ᱾ ᱯᱟᱥᱟᱯᱟᱥᱤ ᱚᱸᱰᱮ ᱜᱮ᱾ ᱤᱱᱟᱹ ᱠᱟᱛᱮ ᱚᱞᱚᱜ ᱡᱤᱭᱚᱱ ᱫᱚ ᱟᱨᱚᱢ ᱞᱟᱦᱟ ᱤᱫᱤ ᱫᱟᱲᱮᱭᱟᱫᱟ ᱥᱮ? ᱵᱟᱝ, ᱟᱫᱚ ᱮᱸᱰᱮ ᱠᱷᱚᱡ ᱜᱮ ᱢᱩᱪᱟᱹᱫ ᱠᱮᱫᱟ ᱪᱮᱫ ᱪᱚ᱾ ᱟᱪᱪᱷᱟ, ᱢᱩᱪᱟᱹᱫ ᱠᱟᱛᱮ ᱜᱮ ᱠᱤ ᱪᱟᱹᱠᱨᱤ ᱨᱮᱫᱚᱢ ᱡᱚᱭᱮᱱ ᱞᱮᱫᱟ? ᱵᱟᱝ, ᱵᱟᱝ᱾ ᱚᱠᱟ ᱥᱟᱞ ᱨᱮ ᱪᱟᱹᱠᱨᱤᱢ ᱡᱚᱭᱮᱱ ᱞᱮᱫᱟ? 74-75 ᱠᱚᱨᱮ, ᱠᱷᱩᱵ ᱥᱚᱢᱵᱷᱚᱵᱚᱛᱚ᱾ ᱚᱞ ᱵᱤᱞ ᱫᱚ ᱛᱟᱦᱚᱞᱮ ᱛᱤᱥ ᱠᱷᱚᱱᱮᱢ ᱤᱧ ᱫᱚ ᱱᱚᱝᱠᱟ ᱠᱟᱛᱮ ᱵᱟᱹᱵᱩᱧ ᱞᱟᱹᱭᱟᱢ ᱠᱟᱱᱟ, ᱚᱞ ᱵᱤᱞ ᱪᱮᱠᱟ ᱠᱟᱛᱮᱧ ᱮᱦᱚᱵ ᱠᱮᱫᱟ᱾ ᱟᱹᱰᱤ ᱦᱟᱦᱟᱲᱟᱜ ᱜᱤᱧ ᱟᱹᱭᱠᱟᱹᱣ ᱠᱮᱫᱟ᱾ ᱩᱱ ᱫᱚ ᱚᱱᱮ ᱢᱟᱱᱵᱷᱩᱢ ᱫᱚ ᱵᱷᱮᱜᱟᱨ ᱠᱟᱱᱟ, ᱥᱟᱹᱨᱤ ᱵᱷᱮᱜᱟᱨᱚᱜᱼᱟ, ᱵᱟᱹᱧ ᱵᱩᱡᱽ ᱫᱟᱲᱮᱭᱟᱜ ᱠᱟᱱᱟ, ᱚᱱᱠᱟᱱ ᱚᱠᱛᱚ ᱨᱮ ᱠᱟᱱᱟ᱾ ᱟᱪᱪᱷᱟ᱾ ᱠᱤᱝᱵᱟ ᱚᱱᱟ ᱦᱩᱭ ᱠᱟᱱᱟ 1956 ᱨᱮᱭᱟᱜ 1 ᱱᱚᱵᱷᱮᱢᱵᱚᱨ ᱠᱷᱚᱱ ᱱᱚᱛᱮ ᱫᱚ ᱦᱩᱭᱱᱟ ᱯᱩᱨᱩᱞᱤᱭᱟᱹ, ᱱᱚᱛᱮ ᱫᱷᱟᱱᱵᱟᱫᱽ ᱦᱩᱭᱱᱟ ᱛᱚ᱾ ᱦᱮᱸ, ᱦᱮᱸ, ᱦᱮᱸ᱾ ᱚᱱᱟ ᱢᱟᱲᱟᱝ ᱫᱚ ᱢᱟᱱᱵᱷᱩᱢ ᱛᱟᱦᱮᱸ ᱠᱟᱱᱟ ᱥᱮ? ᱢᱟᱱᱵᱷᱩᱢ᱾ ᱟᱪᱠᱟ ᱢᱤᱫᱴᱟᱝ ᱯᱟᱢᱯᱞᱮᱴ ᱤᱧ ᱧᱟᱢ ᱠᱮᱫᱟ᱾ ᱟᱪᱪᱷᱟ᱾ ᱯᱟᱢᱯᱞᱮᱴ ᱫᱚ ᱦᱩᱭᱩᱜ ᱠᱟᱱᱟ ᱦᱩᱲᱟᱹ ᱛᱷᱟᱱᱟ ᱨᱮ ᱢᱤᱫᱴᱟᱝ ᱟᱵᱚ ᱦᱚᱲ ᱠᱩᱲᱤ ᱜᱤᱫᱽᱨᱟᱹ ᱠᱚ ᱡᱟᱶᱟᱭ ᱞᱮᱫᱮᱭᱟ ᱦᱚᱲ ᱴᱷᱮᱡ ᱜᱮ᱾ ᱟᱫᱚ ᱵᱟᱹᱠᱤᱱ ᱜᱟᱯᱟᱱ ᱠᱟᱱᱟ ᱥᱮ ᱵᱟᱠᱚ, ᱵᱟᱭ ᱟᱯᱟᱥᱩᱞ, ᱛᱟᱛᱮ ᱢᱩᱧ ᱜᱮᱫ ᱛᱟᱭᱟ᱾ ᱟᱪᱪᱷᱟ᱾ ᱪᱷᱟᱯᱟ ᱞᱮᱫᱟ ᱠᱚ ᱢᱤᱫᱴᱟᱝ ᱯᱟᱢᱯᱞᱮᱴ ᱥᱟᱭᱤᱡᱽ ᱞᱮᱠᱟᱛᱮ᱾ ᱟᱪᱪᱷᱟ᱾ ᱵᱟᱝᱞᱟ ᱛᱮᱠᱚ ᱚᱞ ᱞᱮᱫᱟ, ᱟᱹᱰᱤ ᱪᱷᱚᱱᱫᱚ ᱠᱚ ᱢᱤᱞᱟᱹᱣ ᱠᱟᱛᱮ ᱚᱞ ᱞᱮᱫᱟ ᱠᱚ᱾ ᱟᱪᱪᱷᱟ᱾ ᱟᱫᱚ ᱚᱱᱟ ᱞᱟᱞᱦᱟᱣ ᱧᱮᱞᱛᱮ ᱢᱤᱫᱴᱟᱝ ᱢᱚᱱᱮᱨᱮ ᱚᱠᱟ ᱞᱮᱠᱟ ᱪᱚ ᱯᱟᱹᱛᱭᱟᱹᱣ, ᱢᱤᱫᱴᱟᱝ ᱯᱟᱹᱛᱭᱟᱹᱣ ᱨᱮᱦᱮᱫ ᱟᱹᱫᱤᱧᱟ᱾ ᱟᱫᱚ ᱛᱟᱭ ᱛᱚ, ᱱᱚᱣᱟ ᱫᱚ ᱵᱟᱝᱞᱟ ᱛᱮ ᱟᱞᱮ ᱦᱚᱲᱟᱜ ᱠᱟᱹᱦᱱᱤ ᱠᱚ ᱚᱞ ᱠᱟᱫ ᱫᱚ, ᱟᱹᱰᱤ ᱪᱷᱚᱱᱫᱚ ᱛᱮ, ᱟᱹᱰᱤ ᱱᱟᱯᱟᱭ ᱛᱮ᱾ ᱚᱱᱟ ᱛᱟᱠ ᱨᱮ ᱦᱩᱲ ᱥᱚᱢᱵᱟᱫ ᱯᱚᱛᱨᱤᱠᱟᱧ ᱧᱟᱢ ᱠᱮᱫᱟ᱾ ᱟᱪᱪᱷᱟ᱾ ᱟᱫᱚ ᱚᱱᱟ ᱫᱚ ᱫᱮᱵᱽᱱᱟᱜᱚᱨᱤ ᱛᱮ ᱠᱚ ᱚᱞᱮᱫ ᱛᱟᱦᱮᱸ ᱠᱟᱱᱟ ᱠᱚ᱾ ᱦᱚᱲ ᱯᱟᱹᱨᱥᱤ ᱜᱮ ᱮᱱᱛᱮ, ᱫᱮᱵᱽᱱᱟᱜᱚᱨᱤ ᱛᱮ᱾ ᱚᱱᱟᱨᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱞ, ᱛᱮᱡᱽᱱᱟᱨᱟᱭᱚᱱ ᱢᱩᱨᱢᱩᱣᱟᱜ ᱚᱞ, ᱫᱚᱲᱮ ᱥᱩᱛᱟᱹᱢ ᱜᱚᱢᱠᱮᱭᱟᱜ ᱚᱞ, ᱟᱨᱦᱚᱸ ᱵᱷᱟᱞᱤ ᱵᱷᱟᱞᱤ ᱚᱱᱚᱞᱤᱭᱟᱹ ᱵᱷᱟᱜᱽᱵᱚᱛ ᱢᱩᱨᱢᱩᱣᱟᱜ ᱚᱞ, ᱡᱟᱦᱟᱸᱭ ᱯᱚᱫᱽᱢᱚᱥᱨᱤ ᱧᱟᱢ ᱞᱮᱫ ᱫᱚᱭ᱾ ᱚᱱᱠᱟ ᱟᱹᱰᱤ ᱵᱷᱟᱹᱜᱤ ᱵᱷᱟᱹᱜᱤ ᱚᱱᱚᱞᱤᱭᱟᱹ ᱠᱚᱣᱟᱜ ᱧᱮᱞ ᱠᱟᱛᱮ, ᱟᱞᱮ ᱡᱮ ᱯᱩᱨᱩᱞᱤᱭᱟᱹ ᱡᱮᱞᱟ ᱢᱮᱱᱟᱜ ᱠᱚᱣᱟ, ᱡᱮᱢᱚᱱ ᱢᱤᱫ ᱛᱟᱦᱮᱸ ᱠᱟᱱᱟᱭ ᱜᱤᱨᱤᱡᱟᱵᱟᱞᱟ ᱢᱩᱨᱢᱩᱭ ᱛᱟᱦᱮᱸ ᱠᱟᱱᱟ, ᱦᱮᱸ, ᱟᱨ ᱪᱤᱞᱤ ᱵᱟᱹᱧ ᱫᱤᱥᱟᱹᱭᱮᱫ ᱠᱚᱣᱟ, ᱟᱹᱰᱤ ᱵᱷᱟᱹᱜᱤ ᱵᱷᱟᱹᱜᱤ ᱚᱞᱤᱧ ᱧᱮᱞ ᱠᱮᱫ ᱛᱟᱠᱚᱣᱟ᱾ ᱟᱫᱚ ᱱᱩᱱᱟᱹᱜ ᱡᱮ ᱞᱟᱞᱦᱟ ᱦᱮᱡ ᱟᱹᱫᱤᱧ ᱱᱚᱣᱟ ᱟᱵᱚ ᱦᱚᱲ ᱨᱚᱲ ᱪᱮᱛᱟᱱ ᱨᱮ, ᱟᱫᱚ ᱚᱞᱤᱧ ᱛᱩᱨ, ᱟᱨ ᱡᱟᱦᱟᱸ ᱞᱮᱠᱟᱧ ᱚᱞ ᱫᱤᱧ, ᱚᱞ ᱫᱤᱧ, ᱠᱤᱱᱛᱩ ᱚᱠᱟ ᱞᱮᱠᱟᱛᱮ ᱡᱚᱠᱷᱚᱱ ᱪᱷᱟᱯᱟ ᱚᱠᱠᱷᱚᱨ ᱛᱮ ᱩᱰᱩᱠ ᱮᱱᱟ, ᱩᱱ ᱫᱚ ᱵᱟᱝ, ᱚᱠᱟ ᱯᱚᱛᱨᱤᱠᱟ ᱨᱮ ᱯᱳᱭᱞᱳ ᱩᱰᱩᱠ ᱮᱱ ᱛᱟᱢᱟ? ᱱᱤᱭᱟᱹ ᱫᱚ ᱜᱟᱞᱢᱟᱨᱟᱣ ᱯᱚᱛᱨᱤᱠᱟ ᱨᱮ᱾ ᱱᱚᱣᱟ ᱨᱮᱜᱮ ᱪᱮᱫ ᱮᱢ ᱚᱞ ᱞᱮᱫᱟ ᱯᱳᱭᱞᱳ ᱫᱚ? ᱚᱞ ᱫᱚ ᱥᱚᱱᱚᱛ ᱵᱟᱦᱟ᱾ ᱚᱱᱚᱬᱦᱮ᱾ ᱚᱱᱚᱬᱦᱮ, ᱪᱷᱩᱴᱤ ᱚᱱᱚᱬᱦᱮ ᱜᱮ ᱚᱞ ᱞᱮᱫᱟ᱾ ᱚᱸᱰᱮ ᱠᱷᱚᱱ ᱜᱮ ᱚᱞ ᱵᱤᱞ ᱫᱚ ᱮᱦᱚᱵ ᱠᱮᱫᱟ᱾ ᱯᱚᱛᱚᱵ ᱫᱚ ᱪᱮᱫ ᱪᱮᱫ ᱪᱷᱟᱯᱟ ᱥᱚᱫᱚᱨ ᱟᱠᱟᱱᱟ? ᱱᱤᱛ ᱦᱟᱹᱵᱤᱡ ᱛᱮ ᱡᱟᱦᱟᱸ ᱠᱚ ᱯᱚᱛᱚᱵ ᱪᱷᱟᱯᱟ ᱟᱠᱟᱫᱟ, ᱚᱱᱮᱧ ᱞᱟᱹᱭ ᱠᱮᱫ ᱥᱮᱨᱮᱧ ᱥᱮᱯᱮᱫ ᱤᱧ ᱜᱤᱧ ᱧᱩᱛᱩᱢ ᱟᱠᱟᱫ ᱛᱟᱞᱮᱭᱟ᱾ ᱛᱟᱭᱚᱢ ᱫᱟᱨᱟᱢ ᱪᱷᱟᱯᱟ ᱦᱩᱭᱱᱟ ᱚᱠᱟᱴᱟᱜ? ᱵᱟᱵᱟ ᱛᱤᱞᱠᱟᱹ 1985 ᱨᱮ᱾ ᱚᱱᱟ ᱵᱟᱵᱚᱫ ᱛᱮ ᱡᱟᱦᱟᱸ ᱚᱸᱰᱮᱱᱟᱜ ᱛᱚᱛᱛᱷᱚ ᱠᱚ, ᱚᱱᱟ ᱠᱚᱫᱚ ᱚᱠᱟ ᱠᱷᱚᱱᱮᱢ ᱡᱚᱜᱟᱲ ᱞᱮᱫᱟ? ᱤᱧ ᱫᱚ ᱚᱱᱟ ᱢᱚᱣᱠᱷᱤᱠ ᱛᱚᱛᱛᱷᱚ ᱠᱤᱪᱷᱩ ᱫᱚᱧ ᱥᱚᱝᱜᱨᱚᱦᱚ ᱞᱮᱫᱟ, ᱟᱪᱪᱷᱟ᱾ ᱢᱟᱱᱚᱛᱟᱱ ᱱᱚᱵᱤᱱ ᱢᱟᱱᱰᱤ ᱴᱷᱮᱡ ᱠᱷᱚᱡ᱾ National library. National library ᱨᱮ᱾ ᱩᱱᱠᱩ ᱛᱚ ᱟᱹᱰᱤ ᱠᱤᱪᱷᱩ ᱵᱟᱲᱟᱭ ᱛᱟᱦᱮᱸ ᱠᱟᱱ ᱛᱟᱠᱚᱣᱟ ᱥᱠᱨᱤᱯᱴ᱾ ᱟᱨ ᱚᱱᱟ ᱛᱟᱠ ᱨᱮᱦᱚᱸ ᱟᱨᱚ ᱫᱷᱤᱨᱮᱱ ᱫᱟ, ᱟᱵᱚᱨᱮᱱ ᱫᱷᱤᱨᱮᱱ ᱵᱟᱥᱠᱮ ᱮᱱᱛᱮ, ᱩᱱᱤᱭᱟᱜ ᱡᱟᱦᱟᱸ ᱥᱟᱱᱛᱟᱞ ᱜᱚᱱᱚᱥᱚᱢᱟᱡᱽ ᱤᱛᱤᱦᱟᱥ, ᱚᱱᱟ ᱨᱮ ᱠᱤᱪᱷᱩᱴᱟ ᱦᱤᱱᱴᱥ ᱧᱟᱢ ᱞᱮᱫᱟ᱾ ᱟᱨ ᱯᱨᱚᱛᱷᱚᱢ ᱡᱟᱦᱟᱸ ᱤᱧᱤᱧ ᱢᱚᱱᱮᱭᱮᱫᱟ ᱡᱟᱹᱱᱤᱡ ᱠᱷᱟᱱ, ᱤᱧ ᱩᱭᱦᱟᱹᱨ ᱛᱮ ᱡᱩᱜᱮᱨ ᱟᱞᱳ ᱯᱚᱛᱨᱤᱠᱟ ᱰᱷᱟᱠᱟ ᱠᱷᱚᱱ ᱩᱰᱩᱝᱮᱫ ᱛᱟᱦᱮᱱᱟᱠᱚ, ᱵᱟᱝᱞᱟ ᱯᱚᱛᱨᱤᱠᱟ, ᱟᱪᱪᱷᱟ᱾ ᱢᱮᱜᱟᱡᱤᱱ, ᱞᱟᱹᱴᱩ ᱢᱮᱜᱟᱡᱤᱱ᱾ ᱚᱱᱟ ᱨᱮᱦᱚᱸ ᱟᱵᱚ ᱥᱟᱱᱛᱟᱲᱤ ᱚᱞᱤᱧ ᱯᱨᱚᱛᱷᱚᱢ ᱪᱷᱟᱯᱟᱜ ᱠᱟᱱ ᱛᱟᱦᱮᱸᱫ᱾ ᱟᱪᱪᱷᱟ, ᱟᱨ ᱯᱩᱛᱷᱤ ᱠᱚ? ᱱᱚᱣᱟ ᱟᱨ ᱯᱩᱛᱷᱤ ᱠᱚᱫᱚ ᱱᱤᱛ ᱦᱟᱹᱵᱤᱡ ᱛᱮ ᱤᱱᱟᱹᱜᱮ ᱪᱷᱟᱯᱟ ᱫᱚᱨ ᱠᱟᱱᱟ᱾ ᱥᱮᱨᱮᱧ ᱞᱟᱪᱷᱟ ᱢᱤᱫᱴᱟᱝ, ᱥᱮᱨᱮᱧ ᱞᱟᱪᱷᱟ᱾ ᱦᱮᱸ, ᱚᱱᱟᱜᱮ ᱯᱨᱚᱛᱷᱚᱢ 1982 ᱨᱮ᱾ ᱩᱱ ᱡᱚᱠᱷᱚᱱ ᱨᱟᱢᱜᱳᱯᱟᱞ ᱵᱨᱚᱦᱢᱚᱪᱟᱨᱭᱚ ᱢᱤᱫᱴᱟᱝ ᱟᱥᱨᱚᱢ ᱛᱟᱦᱮᱸ ᱠᱟᱱᱟ, ᱵᱚᱱᱥᱤ ᱟᱥᱨᱚᱢ᱾ ᱟᱪᱪᱷᱟ᱾ ᱚᱸᱰᱮ ᱡᱩᱜᱚᱞ ᱫᱟᱥ ᱢᱟᱱᱰᱤ ᱢᱮᱱᱛᱮ ᱩᱱᱤ ᱪᱮᱞᱟᱭ ᱛᱟᱦᱮᱸ ᱠᱟᱱᱟ᱾ ᱩᱱᱤ ᱴᱷᱮᱱ ᱥᱮᱱ ᱠᱟᱛᱮ ᱥᱟᱹᱫᱷᱩ ᱨᱟᱢᱪᱟᱸᱫᱽ ᱢᱩᱨᱢᱩᱣᱟᱜ ᱚᱱᱟ ᱯᱟᱱᱰᱩᱞᱤᱯᱤ ᱧᱮᱞ ᱠᱮᱫ ᱛᱟᱭᱟ, ᱥᱟᱹᱨᱤ ᱫᱷᱚᱨᱚᱢ ᱫᱷᱚᱨᱢᱚᱯᱚᱫ᱾ ᱟᱡ ᱛᱮ ᱨᱳᱞ ᱛᱮ ᱴᱟᱱᱟᱣ ᱟᱠᱟᱫᱟᱭ, ᱟᱭᱟᱜ ᱥᱠᱨᱤᱯᱴ ᱚᱞ ᱟᱠᱟᱫᱟᱭ, ᱱᱩᱱᱟᱹᱜ ᱪᱮᱦᱨᱟ ᱢᱟᱱᱮ ᱟᱭᱱᱚᱢ ᱟᱠᱟᱫ ᱞᱮᱠᱟ᱾ ᱥᱟᱱᱛᱟᱲ ᱛᱮ ᱡᱟᱦᱟᱸ ᱦᱚᱲ ᱯᱚᱛᱨᱚ ᱯᱚᱛᱨᱤᱠᱟ ᱡᱟᱦᱟᱸ ᱠᱚ ᱩᱰᱩᱠᱚᱜ ᱠᱟᱱ ᱛᱟᱦᱮᱸᱫ, ᱚᱱᱟ ᱠᱚᱨᱮ ᱢᱟ ᱡᱮᱢᱚᱱ ᱢᱚᱱᱮ ᱠᱟᱜ ᱢᱮ, ᱦᱚᱲ ᱥᱚᱢᱵᱟᱫ, ᱮᱵᱷᱮᱱ ᱟᱲᱟᱝ, ᱞᱟᱝᱛᱤᱛᱤ, ᱟᱨᱥᱟᱞ, ᱦᱟᱹᱨᱭᱟᱹᱲ ᱥᱟᱠᱟᱢ, ᱜᱟᱞᱢᱟᱨᱟᱣ, ᱱᱤᱛᱚᱜ ᱫᱚ ᱯᱚᱪᱷᱤᱢ ᱵᱟᱝᱞᱟ ᱦᱩᱭ ᱠᱟᱱᱟ, ᱠᱩᱦᱩ, ᱛᱮᱛᱨᱮ, ᱥᱤᱞᱤ, ᱨᱤᱢᱤᱞ, ᱨᱩᱥᱤᱠᱟ ᱟᱲᱟᱝ, ᱟᱨᱥᱤ, ᱟᱦᱟᱞᱟ, ᱡᱤᱨᱤᱦᱤᱨᱤ, ᱨᱟᱭᱵᱟᱨ, ᱥᱚᱱᱮᱜᱚᱲ, ᱜᱤᱨᱩ, ᱞᱟᱦᱟᱱᱛᱤ, ᱛᱚᱣᱟ ᱫᱟᱨᱮ, ᱥᱩᱥᱟᱹᱨ ᱰᱟᱦᱟᱨ, ᱪᱟᱪᱳ, ᱱᱟᱣᱟ ᱢᱟᱨᱥᱟᱞ, ᱛᱟᱨᱯᱚᱨᱮ ᱦᱩᱭᱩᱜ ᱠᱟᱱ ᱛᱟᱢᱟ ᱪᱤᱴᱷᱤ ᱥᱟᱠᱟᱢ, ᱯᱚᱦᱟ, ᱥᱤᱨᱡᱚᱱ᱾ ᱵᱮᱥᱤ ᱪᱮᱫ ᱮᱢ ᱚᱞ ᱛᱟᱦᱮᱸᱫ? ᱵᱮᱥᱤ ᱫᱚ ᱡᱟᱹᱥᱛᱤᱧ ᱚᱞ ᱠᱟᱫᱟ ᱥᱮᱨᱮᱧ ᱟᱨ ᱚᱱᱚᱬᱦᱮ ᱜᱮ᱾ ᱟᱠᱟᱥᱵᱟᱬᱤ ᱨᱮᱫᱚ ᱚᱠᱟ ᱞᱮᱠᱟ ᱠᱟᱛᱮᱫ ᱟᱢ ᱡᱚᱯᱲᱟᱣ? ᱩᱱ ᱡᱚᱠᱷᱚᱡ ᱛᱚ ᱥᱤᱞᱯᱤ ᱠᱚ ᱥᱮ ᱱᱚᱝᱠᱟ ᱠᱚᱵᱤ ᱠᱚ, ᱞᱮᱠᱷᱚᱠ ᱠᱚ, ᱠᱟᱹᱦᱱᱤᱠᱟᱨ ᱠᱚ ᱠᱷᱩᱵ ᱮᱠᱴᱟ ᱵᱟᱠᱚ ᱛᱟᱦᱮᱸ ᱠᱟᱱᱟ ᱟᱵᱚ ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ, ᱡᱟᱦᱟᱸ ᱜᱮ ᱢᱮᱱ ᱢᱮᱱᱛᱮ᱾ ᱟᱫᱚ ᱡᱟᱦᱟᱸᱭ ᱠᱚ ᱚᱞ ᱵᱤᱞ ᱠᱚ ᱧᱮᱞ ᱟᱠᱟᱫ ᱛᱟᱠᱚᱣᱟ ᱵᱤᱵᱷᱤᱱᱱᱚ ᱯᱚᱛᱨᱚ ᱯᱚᱛᱨᱤᱠᱟ ᱠᱚᱨᱮ, ᱩᱱᱠᱩ ᱠᱚ ᱩᱱᱠᱩᱣᱟᱜ ᱴᱷᱤᱠᱟᱱᱟ ᱠᱚ ᱠᱟᱞᱮᱠᱥᱚᱱᱮᱫ ᱛᱟᱦᱮᱸ ᱠᱟᱱᱟ, ᱪᱤᱴᱷᱤ ᱠᱚᱠᱚ ᱪᱟᱯᱟᱲᱤ ᱟᱠᱚ ᱠᱟᱱ ᱛᱟᱦᱮᱸ ᱠᱟᱱᱟ, ᱚᱱᱠᱟ ᱠᱟᱛᱮ ᱠᱚ ᱟᱞᱮ ᱫᱚᱠᱚ ᱠᱟᱞᱮᱠᱥᱚᱱ ᱠᱟᱜ ᱞᱮᱭᱟ᱾ ᱱᱤᱛᱚᱜ ᱡᱟᱦᱟᱸᱭ ᱠᱚᱠᱚ ᱚᱞ ᱵᱤᱞ ᱵᱟᱲᱟᱭᱮᱫᱟ, ᱱᱤᱛᱚᱜ ᱨᱮᱭᱟᱜ ᱡᱟᱦᱟᱸ ᱚᱞ ᱵᱤᱞ, ᱱᱚᱣᱟ ᱠᱚ ᱯᱟᱲᱦᱟᱣ ᱠᱟᱛᱮ ᱥᱮ ᱱᱚᱣᱟ ᱠᱚ ᱫᱤᱥᱟᱹ ᱠᱟᱛᱮ ᱟᱢ ᱚᱠᱟ ᱞᱮᱠᱟᱢ ᱵᱩᱡᱷᱟᱹᱣᱟ? ᱱᱟᱦᱟᱜ ᱡᱟᱦᱟᱸᱧ ᱧᱮᱞ ᱠᱮᱫᱟ ᱚᱞ ᱵᱤᱞ ᱠᱚ ᱵᱷᱤᱛᱨᱤ ᱨᱮ, ᱢᱟᱱᱮ ᱟᱫᱷᱟ ᱫᱤᱠ ᱨᱮᱭᱟᱜ ᱚᱞ ᱫᱚ ᱠᱷᱩᱵ ᱮᱠᱴᱟ ᱵᱟᱹᱧ ᱧᱮᱞ ᱧᱟᱢ ᱮᱫᱟ᱾ ᱱᱤᱛᱚᱜ ᱡᱟᱦᱟᱸᱧ ᱠᱷᱚᱡᱚᱜ ᱠᱟᱱ ᱞᱟᱹᱜᱤᱫᱚᱜ ᱠᱟᱱᱟ᱾ ᱟᱨ ᱱᱟᱦᱟᱜ ᱡᱟᱦᱟᱸ ᱜᱤᱫᱽᱨᱟᱹ ᱠᱚ ᱚᱞ ᱫᱟ, ᱚᱞ ᱫᱟ ᱴᱷᱤᱠ ᱠᱟᱱ ᱜᱮᱭᱟ, ᱛᱚᱵᱮ ᱜᱚᱞᱯᱚ ᱪᱷᱚᱞᱮ ᱡᱩᱫᱤ ᱚᱞ ᱞᱮᱠᱷᱟᱱ ᱠᱟᱹᱴᱤᱡ ᱜᱤᱫᱽᱨᱟᱹ ᱠᱚ ᱞᱟᱹᱜᱤᱫ ᱦᱚᱸ ᱟᱹᱰᱤ ᱵᱷᱟᱹᱜᱤᱜᱼᱟ᱾ ᱛᱚ ᱪᱷᱳᱴᱳᱫᱮᱨ ᱛᱤᱞᱠᱟ, ᱪᱷᱳᱴᱳᱫᱮᱨ ᱥᱤᱫᱩ ᱠᱟᱹᱱᱦᱩ, ᱪᱷᱳᱴᱳᱫᱮᱨ ᱥᱟᱱᱛᱟᱞ ᱦᱩᱞ, ᱱᱚᱜᱼᱚ ᱱᱚᱝᱠᱟᱱ ᱚᱞ ᱫᱚ ᱵᱟᱹᱧ ᱧᱮᱞ ᱛᱤᱭᱳᱜ ᱫᱟᱲᱮᱭᱟᱜ ᱠᱟᱱᱟ ᱵᱟᱨ ᱚᱠᱠᱷᱚᱨ ᱛᱮ᱾ ᱢᱤᱫᱴᱟᱝ ᱜᱤᱫᱽᱨᱟᱹ ᱥᱟᱦᱮᱫ ᱛᱤᱱ ᱜᱷᱟᱹᱲᱤᱡ ᱠᱟᱱ ᱛᱟᱭᱟ? ᱵᱟᱨ ᱚᱠᱠᱷᱚᱨ ᱡᱮ ᱢᱮᱱ ᱫᱟᱲᱮᱭᱟᱜᱼᱟ, ᱵᱟᱨ ᱚᱠᱠᱷᱚᱨ ᱫᱚ᱾ ᱛᱚ ᱚᱱᱠᱟᱱ ᱜᱤᱫᱽᱨᱟᱹ ᱠᱚ ᱩᱭᱦᱟᱹᱨ ᱠᱟᱛᱮ ᱚᱱᱚᱬᱦᱮᱧ ᱚᱞ ᱟᱠᱟᱫᱟ᱾ ᱚᱱᱚᱬᱦᱮᱢ ᱚᱞ ᱟᱠᱟᱫᱟ᱾ ᱜᱤᱫᱽᱨᱟᱹ ᱞᱟᱹᱜᱤᱫ ᱛᱮᱦᱚᱸ᱾ ᱟᱞᱮ ᱞᱮ ᱵᱟᱰᱟᱭᱟ, ᱟᱢ ᱫᱚ ᱵᱟᱝᱢᱟ ᱵᱤᱱᱛᱤ ᱜᱩᱨᱩ ᱦᱚᱸ ᱠᱟᱱᱟᱢ᱾ ᱠᱟᱨᱟᱢ ᱵᱤᱱᱛᱤ ᱥᱮ ᱡᱚᱢᱥᱤᱢ ᱵᱤᱱᱛᱤ ᱥᱮ ᱚᱠᱟ ᱵᱤᱱᱛᱤ ᱠᱚᱨᱮ ᱵᱮᱥᱤᱢ ᱪᱟᱞᱟᱣ ᱵᱟᱲᱟᱜᱼᱟ? ᱤᱧ ᱫᱚ ᱥᱟᱫᱷᱟᱨᱚᱱᱛᱚ ᱠᱟᱨᱟᱢ ᱵᱤᱱᱛᱤ ᱠᱚᱨᱮ ᱜᱮ ᱵᱮᱥᱤ ᱫᱚ ᱡᱟᱹᱥᱛᱤᱧ ᱥᱮᱱ ᱵᱟᱲᱟ ᱟᱠᱟᱱᱟ᱾ ᱯᱩᱨᱩᱞᱤᱭᱟᱹ ᱡᱮᱞᱟ ᱨᱮ? ᱦᱮᱸ, ᱥᱟᱦᱮᱫ ᱚᱲᱟᱜ ᱨᱮᱫᱚ ᱛᱟᱦᱮᱸ ᱠᱟᱱ ᱛᱟᱞᱮᱭᱟ ᱥᱟᱱᱛᱟᱞᱤ ᱞᱤᱴᱟᱨᱟᱨᱤ ᱠᱟᱣᱩᱱᱥᱤᱞ ᱯᱩᱨᱩᱞᱤᱭᱟᱹ᱾ ᱧᱩᱛᱩᱢ ᱢᱮᱱᱟᱜ ᱛᱟᱦᱮᱸ ᱯᱨᱚᱛᱷᱚᱢ ᱥᱮᱫ ᱫᱚ᱾ ᱯᱨᱚᱛᱷᱚᱢ ᱮᱰᱦᱚᱠ ᱠᱚᱢᱤᱴᱤ ᱨᱮᱫᱚ ᱛᱟᱦᱮᱸ ᱠᱟᱱᱟ ᱥᱟᱨᱚᱫ ᱵᱟᱹᱵᱩ ᱜᱮ, ᱥᱟᱨᱚᱫ ᱯᱨᱚᱥᱟᱫᱽ ᱠᱤᱥᱠᱩ, ᱩᱱᱤ ᱜᱮ ᱥᱚᱵᱷᱟᱯᱚᱛᱤ᱾ ᱟᱨ ᱢᱚᱦᱟᱫᱮᱵ ᱦᱟᱸᱥᱫᱟ ᱛᱮᱥᱟᱨ ᱥᱚᱢᱯᱟᱫᱚᱠ, ᱜᱚᱢᱚᱥᱛᱟ ᱵᱟᱹᱵᱩ, ᱤᱧ᱾ ᱯᱚᱨᱮ ᱠᱷᱮᱛᱨᱮ ᱟᱨᱦᱚᱸ ᱡᱚᱠᱷᱚᱱ ᱥᱚᱢᱯᱟᱫᱚᱠ ᱯᱚᱨᱮ ᱟᱵᱟᱨ 2-1 ᱵᱚᱪᱷᱚᱨ ᱯᱚᱨᱮ ᱜᱮ ᱟᱨᱦᱚᱸ ᱡᱚᱠᱷᱚᱱ ᱵᱷᱳᱴ ᱯᱷᱚᱴᱟ ᱤᱭᱟᱹ ᱦᱩᱭᱩᱜ ᱛᱟᱞᱮᱭᱟ ᱛᱚ, ᱢᱟᱱᱮ ᱢᱮᱢᱵᱟᱨᱥᱤᱯ ᱠᱚ ᱤᱭᱟᱹ ᱠᱚ ᱞᱟᱹᱜᱤᱫ ᱛᱮ ᱥᱚᱦ ᱥᱚᱢᱯᱟᱫᱚᱠ ᱠᱤᱪᱷᱩ ᱫᱤᱱᱤᱧ ᱠᱟᱹᱢᱤ ᱵᱟᱲᱟ ᱞᱮᱫᱟ ᱟᱨ ᱪᱮᱫ ᱪᱚᱝ᱾ ᱟᱪᱪᱷᱟ᱾ ᱤᱱᱟᱹ ᱢᱤᱫᱴᱟᱝ ᱦᱩᱭᱩᱜ ᱠᱟᱱᱟ, ᱟᱨ ᱢᱤᱫᱴᱟᱝ ᱦᱩᱭᱩᱜ ᱠᱟᱱᱟ, ᱯᱩᱨᱩᱞᱤᱭᱟᱹ ᱟᱹᱫᱤᱵᱟᱹᱥᱤ ᱮᱢᱯᱞᱚᱭᱤ ᱨᱤᱠᱨᱤᱭᱮᱥᱚᱱ ᱨᱮᱱ ᱫᱚ ᱢᱤᱫᱴᱟᱝ ᱯᱮᱴᱨᱚᱱ ᱤᱱ ᱪᱤᱯ ᱤᱧ ᱛᱟᱦᱮᱸ ᱠᱟᱱᱟ᱾ ᱦᱮᱸ, ᱦᱮᱸ, ᱦᱮᱸ᱾ ᱟᱪᱪᱷᱟ, ᱤᱱᱟᱹ ᱠᱟᱛᱮ ᱟᱨᱦᱚᱸ ᱯᱩᱨᱩᱞᱤᱭᱟᱹ ᱡᱮᱞᱟ ᱨᱮᱭᱟᱜ ᱜᱮ ᱨᱚᱜᱷᱩᱱᱟᱛᱷᱯᱩᱨ ᱛᱷᱟᱱᱟ ᱨᱮ ᱢᱮᱱᱟᱜᱼᱟ, ᱡᱩᱞᱩᱰᱤ ᱟᱹᱫᱤᱵᱟᱹᱥᱤ ᱢᱚᱝᱜᱚᱞ ᱥᱚᱝᱜᱷᱚ ᱨᱮᱱ ᱢᱤᱫᱴᱟᱝ ᱤᱧ ᱫᱚ ᱯᱨᱚᱛᱷᱚᱢ, ᱢᱟᱱᱮ ᱤᱧ ᱜᱮ ᱵᱷᱤᱛᱛᱤ ᱥᱛᱷᱟᱯᱚᱱ ᱦᱚᱴᱚ ᱠᱟᱜ ᱛᱟᱠᱚᱣᱟ ᱚᱸᱰᱮ ᱫᱚ᱾ ᱤᱱᱟᱹ ᱠᱟᱛᱮ ᱢᱚᱦᱟᱨᱟᱡᱽᱱᱚᱜᱚᱨ ᱟᱹᱫᱤᱵᱟᱹᱥᱤ ᱠᱞᱟᱵᱽ ᱦᱚᱸ ᱤᱧ ᱜᱮᱧ ᱵᱮᱨᱮᱫ ᱦᱚᱴᱚ ᱞᱮᱫᱟ᱾ ᱚᱱᱟ ᱫᱚ 1980 ᱠᱚᱨᱮ ᱠᱟᱱᱟ᱾ 80 ᱠᱚᱨᱮ᱾ ᱠᱚᱵᱤ ᱥᱟᱨᱚᱫᱟ ᱯᱨᱚᱥᱟᱫᱽ ᱠᱤᱥᱠᱩ ᱞᱮ ᱧᱟᱢ ᱞᱮᱫᱮᱭᱟ, ᱚᱸᱰᱮ ᱞᱮ ᱤᱫᱤ ᱞᱮᱫᱮᱭᱟ, ᱚᱸᱰᱮ ᱠᱷᱚᱱ ᱞᱮ ᱥᱟᱨᱦᱟᱣ ᱞᱮᱫᱮᱭᱟ᱾ ᱮᱪᱷᱟᱲᱟ 1960 ᱠᱚᱨᱮ ᱠᱟᱱᱟ ᱠᱷᱩᱵ ᱥᱚᱢᱵᱷᱚᱵᱚᱛᱚ᱾ ᱟᱪᱪᱷᱟ᱾ ᱟᱨ ᱨᱟᱝᱜᱟᱢᱟᱴᱤ ᱟᱹᱫᱤᱵᱟᱹᱥᱤ ᱯᱚᱞᱞᱤ ᱵᱷᱟᱨᱚᱛᱤ ᱠᱞᱟᱵᱽ ᱯᱨᱚᱛᱷᱚᱢ ᱵᱮᱨᱮᱫ ᱞᱮᱫᱟ᱾ ᱮᱵᱚᱝ ᱮᱰᱟᱞᱴ ᱱᱟᱭᱤᱴ ᱥᱠᱩᱞ ᱡᱟᱦᱟᱸᱧ ᱢᱮᱱ ᱠᱮᱫ ᱪᱩᱠᱩᱡ ᱪᱟᱞᱮ, ᱚᱱᱟ ᱦᱚᱸ ᱟᱹᱰᱤ ᱥᱮᱨᱢᱟᱧ ᱪᱟᱹᱞᱩ ᱞᱮᱫᱟ, ᱢᱟᱱᱮ ᱡᱟᱛᱮ ᱚᱞᱚᱜ ᱯᱟᱲᱦᱟᱣ ᱚᱠᱠᱷᱚᱨ ᱜᱮᱭᱟᱱ ᱦᱮᱡ ᱟᱠᱚ ᱢᱟ᱾ ᱪᱚᱱᱫᱨᱚᱱᱟᱛᱷ ᱵᱟᱹᱵᱩ, ᱦᱚᱸᱜᱼᱚᱭ ᱡᱮ ᱥᱟᱶᱛᱟ ᱵᱟᱠᱷᱨᱟ ᱛᱮ ᱥᱮ ᱚᱞ ᱵᱤᱞ ᱵᱟᱠᱷᱨᱟ ᱛᱮ ᱱᱩᱱᱟᱹᱜ ᱟᱢᱮᱢ ᱠᱟᱹᱢᱤ ᱠᱟᱫᱟ, ᱠᱷᱚᱱ ᱡᱟᱦᱟᱸ ᱠᱚ ᱥᱤᱨᱯᱟᱹ ᱠᱚᱢ ᱧᱟᱢ ᱟᱠᱟᱫ ᱠᱷᱟᱱ, ᱦᱮᱸ, ᱚᱱᱠᱟᱱ ᱚᱱᱟ ᱛᱮᱦᱮᱧ ᱠᱟᱹᱴᱤᱡ ᱮᱢ ᱞᱟᱹᱭᱟᱜ ᱠᱷᱟᱱ ᱱᱟᱯᱟᱭ ᱠᱚᱜᱼᱟ᱾ ᱦᱮᱸ, ᱚᱱᱟ ᱟᱫᱚ ᱱᱤᱛ ᱦᱟᱹᱵᱤᱡ ᱛᱮ ᱡᱟᱦᱟᱸ ᱛᱤᱱᱟᱹᱜ ᱥᱤᱨᱯᱟᱹ ᱠᱚ ᱮᱢ ᱵᱟᱲᱟ ᱟᱠᱟᱫᱟ, ᱡᱟᱦᱟᱸ ᱠᱚᱨᱮ ᱠᱚ ᱮᱢ ᱠᱟᱣᱫᱤᱧᱟ, 1985 ᱥᱟᱞ ᱨᱮ ᱯᱩᱨᱩᱞᱤᱭᱟᱹ ᱞᱳᱠᱚ ᱥᱚᱝᱥᱠᱨᱤᱛᱤ ᱚᱱᱩᱥᱤᱞᱚᱱ ᱠᱮᱱᱫᱨᱚ ᱠᱷᱚᱱ ᱠᱚ ᱮᱢᱟᱫᱤᱧᱟ ᱯᱟᱹᱦᱤᱞ ᱥᱤᱨᱯᱟᱹ, ᱥᱟᱶᱦᱮᱫ ᱥᱤᱨᱯᱟᱹ᱾ 1987, ᱯᱩᱨᱩᱞᱤᱭᱟᱹ ᱡᱮᱞᱟ ᱨᱮᱜᱮ, ᱟᱨᱥᱟ ᱛᱷᱟᱱᱟ ᱨᱮᱭᱟᱜ ᱜᱳᱵᱤᱱᱫᱚᱯᱩᱨ ᱢᱟᱨᱥᱟᱞ ᱜᱟᱶᱛᱟ ᱯᱩᱨᱩᱞᱤᱭᱟᱹ, ᱩᱱᱠᱩ ᱮᱢᱟᱫᱤᱧᱟ᱾ ᱤᱝᱨᱮᱡᱤ 1989, ᱩᱱᱠᱩ ᱫᱚ ᱛᱟᱦᱮᱸ ᱠᱟᱱᱟ ᱵᱤᱦᱟᱨ ᱥᱟᱱᱛᱟᱞ ᱥᱟᱝᱥᱠᱨᱤᱛᱤᱠ ᱥᱳᱥᱟᱭᱴᱤ ᱢᱤᱦᱤᱡᱟᱢ ᱵᱨᱟᱧᱪ, ᱫᱩᱢᱠᱟ, ᱡᱷᱟᱲᱠᱷᱚᱸᱰ᱾ ᱟᱪᱪᱷᱟ᱾ ᱤᱱᱟᱹ ᱠᱟᱛᱮ 1996 ᱨᱮ ᱥᱟᱹᱫᱷᱩ ᱨᱟᱢᱪᱟᱸᱫᱽ ᱢᱩᱨᱢᱩ ᱢᱮᱢᱳᱨᱤᱭᱟᱞ ᱮᱣᱟᱨᱰ ᱮᱢᱟᱫᱤᱧᱟ ᱚᱠᱟ ᱠᱷᱚᱡ, ᱨᱩᱥᱤᱠᱟ ᱢᱟᱰᱣᱟ, ᱠᱳᱞᱠᱟᱛᱟ᱾ 1999 ᱨᱮ ᱜᱩᱱᱤᱡᱚᱱ ᱥᱚᱢᱵᱚᱨᱫᱷᱚᱱᱟ from Government of West Bengal ᱮᱢᱟᱫᱤᱧᱟ ᱠᱚ ᱚᱠᱟᱨᱮ, ᱜᱟᱡᱚᱞ ᱨᱮ, ᱢᱟᱞᱫᱟ ᱡᱮᱞᱟ ᱨᱮ᱾ ᱦᱮᱸ, ᱜᱟᱡᱚᱞ᱾ ᱜᱟᱡᱚᱞ ᱨᱮ᱾ ᱚᱸᱰᱮᱧ ᱥᱮᱱ ᱤᱫᱤ ᱞᱮᱫᱮᱭᱟ᱾ ᱟᱪᱪᱷᱟ, ᱤᱱᱟᱹ ᱥᱮᱨᱢᱟ ᱜᱮ 1999 ᱨᱮ ᱟᱞᱮ ᱮᱢᱯᱞᱚᱭᱤᱡ ᱨᱤᱠᱨᱤᱭᱮᱥᱚᱱ ᱠᱞᱟᱵᱽ ᱯᱟᱦᱴᱟ ᱠᱷᱚᱱ ᱥᱟᱶᱦᱮᱫ ᱥᱤᱨᱯᱟᱹ ᱠᱚ ᱮᱢ ᱠᱟᱣᱫᱤᱧᱟ᱾ ᱱᱚᱣᱟ ᱪᱷᱟᱲᱟ ᱟᱨᱦᱚᱸ ᱮᱴᱟᱜ ᱠᱚᱨᱮ ᱡᱟᱦᱟᱸ ᱠᱚ ᱮᱢ ᱵᱟᱲᱟ ᱠᱟᱣᱫᱤᱧᱟ, ᱩᱱᱟᱹᱜ ᱫᱚ ᱦᱩᱫᱤᱥ ᱵᱟᱹᱧ ᱫᱤᱥᱟᱹ ᱫᱟᱲᱮᱭᱟᱜ ᱠᱟᱱᱟ᱾ ᱟᱨ ᱱᱚᱝᱠᱟ ᱠᱟᱨᱟᱢ ᱜᱩᱨᱩ ᱥᱮ ᱡᱮ ᱞᱮᱠᱟ ᱛᱮ ᱡᱟᱦᱟᱸ ᱠᱚ ᱮᱣᱟᱨᱰ ᱠᱚ ᱮᱢ ᱠᱟᱣᱫᱤᱧᱟ, ᱡᱟᱦᱟᱸ ᱠᱚᱨᱮ ᱥᱤᱨᱯᱟᱹ ᱠᱚ ᱮᱢ ᱵᱟᱲᱟ ᱠᱟᱣᱫᱤᱧᱟ, 1992 ᱫᱚ ᱦᱩᱭᱩᱜ ᱠᱟᱱᱟ 16 ᱟᱱᱟ ᱠᱚᱢᱤᱴᱤ ᱫᱮᱣᱞᱤ ᱯᱩᱨᱩᱞᱤᱭᱟᱹ ᱠᱷᱚᱱ᱾ 1997 ᱫᱚ ᱦᱩᱭᱩᱜ ᱠᱟᱱᱟ ᱟᱹᱫᱤᱵᱟᱹᱥᱤ ᱥᱟᱶᱛᱟ ᱥᱩᱥᱟᱹᱨ ᱜᱟᱶᱛᱟ ᱨᱟᱝᱜᱩᱱᱤᱜᱚᱲᱟ, ᱠᱟᱥᱤᱯᱩᱨ, ᱯᱩᱨᱩᱞᱤᱭᱟᱹ᱾ 1997 ᱨᱮᱜᱮ ᱟᱨᱦᱚᱸ ᱚᱱᱟ ᱠᱟᱨᱟᱢ ᱜᱩᱨᱩ ᱨᱮ ᱡᱟᱦᱟᱸ ᱠᱚ ᱥᱤᱨᱯᱟᱹ ᱠᱚ ᱮᱢ ᱵᱟᱲᱟ ᱟᱠᱟᱫᱤᱧᱟ, 16 ᱟᱱᱟ ᱠᱚᱢᱤᱴᱤ ᱦᱟᱥᱟ ᱯᱟᱛᱷᱚᱨ, ᱦᱟᱥᱟ ᱯᱟᱦᱟᱲᱤ, ᱵᱟᱸᱠᱩᱲᱟ, ᱪᱷᱟᱛᱱᱟ᱾ ᱱᱩᱠᱩ ᱠᱚ ᱮᱢ ᱵᱟᱲᱟ ᱠᱟᱫᱟ᱾ ᱟᱢ ᱛᱚ ᱵᱷᱟᱜᱮ ᱢᱚᱱᱮ ᱦᱚᱭ ᱜᱟᱭᱱᱟᱦᱟᱨ, ᱨᱩᱥᱤᱠᱟ, ᱢᱟᱹᱫᱟᱹᱲᱤᱭᱟᱹ ᱦᱚᱸ ᱡᱟᱹᱱᱤᱡ ᱮᱢ ᱛᱟᱦᱮᱸ ᱠᱟᱱ ᱛᱟᱵᱚᱱᱟ᱾ ᱦᱮᱸ, ᱦᱮᱸ᱾ ᱥᱮᱨᱮᱧ ᱫᱩᱨᱟᱹᱝ, ᱜᱟᱞᱢᱟᱨᱟᱣ ᱛᱷᱩᱛᱤ, ᱨᱩ ᱮᱱᱮᱡ, ᱡᱚᱛᱚ ᱠᱤᱪᱷᱩ ᱵᱟᱢ ᱵᱟᱰᱟᱭ ᱠᱷᱟᱱ ᱡᱟᱦᱟᱱ ᱠᱟᱹᱢᱤ ᱵᱟᱦᱚᱢ ᱵᱩᱡᱷᱟᱹᱣ ᱠᱮᱭᱟ ᱦᱚᱲ᱾ ᱦᱚᱲ ᱥᱤᱠᱷᱟᱹᱣ ᱥᱮ ᱦᱚᱲ ᱵᱩᱡᱷᱟᱹᱣ ᱵᱟᱝ ᱟᱞᱜᱟᱣᱟ᱾ ᱱᱤᱛᱚᱜ ᱨᱮᱱ ᱚᱱᱚᱞᱤᱭᱟᱹ ᱠᱚᱴᱷᱮᱱ ᱟᱢᱟᱜ ᱠᱷᱟᱴᱚ ᱢᱟᱪᱷᱟᱛᱮ ᱢᱤᱫᱴᱟᱝ ᱥᱟᱸᱫᱮᱥ᱾ ᱵᱟᱥᱛᱚᱵ ᱪᱮᱛᱟᱱ ᱨᱮ ᱚᱞ ᱤᱫᱤ ᱢᱟ ᱠᱷᱟᱡ ᱵᱷᱟᱜᱤᱧ ᱠᱩᱥᱤᱭᱟᱜᱼᱟ᱾ ᱚᱠᱟᱴᱟᱜ ᱫᱚ ᱵᱟᱹᱲᱤᱡᱼᱟ ᱟᱨ ᱚᱠᱟᱴᱟᱜ ᱫᱚ ᱵᱮᱥᱟ᱾ ᱟᱵᱚ ᱱᱤᱛᱚᱜ ᱡᱚᱛᱚ ᱠᱤᱪᱷᱩ ᱩᱞᱟᱹᱴ ᱯᱟᱞᱟᱴ ᱠᱟᱱᱟ, ᱥᱟᱵᱷᱟᱵᱤᱠ ᱠᱟᱱ ᱜᱮᱭᱟ, ᱠᱟᱨᱚᱱ ᱱᱤᱛᱚᱜ ᱫᱚ ᱡᱩᱜᱮᱨ ᱯᱚᱨᱤᱵᱚᱨᱛᱚᱱ ᱥᱟᱶ ᱥᱟᱶᱛᱮ ᱥᱟᱱᱟᱢ ᱠᱚᱛᱮ ᱯᱚᱨᱤᱵᱚᱨᱛᱚᱱ ᱠᱟᱱᱟ, ᱠᱤᱱᱛᱩ ᱢᱤᱫᱴᱟᱝ ᱵᱟᱝ ᱯᱚᱨᱤᱵᱚᱨᱛᱚᱱ ᱠᱟᱱᱟ, ᱡᱟᱦᱟᱸ ᱟᱸᱫᱷᱟ ᱯᱟᱹᱛᱭᱟᱹᱣ᱾ ᱦᱮᱸ᱾ ᱮᱠ ᱱᱚᱢᱵᱚᱨ᱾ ᱟᱨ ᱫᱩ ᱱᱚᱢᱵᱚᱨ ᱦᱩᱭᱩᱜ ᱠᱟᱱᱟ ᱦᱟᱺᱰᱤ ᱯᱟᱹᱣᱨᱟᱹ᱾ ᱦᱟᱺᱰᱤ ᱯᱟᱹᱣᱨᱟᱹ᱾ ᱠᱤᱱᱛᱩ ᱱᱚᱜᱼᱚᱭ ᱡᱮ ᱢᱤᱫᱴᱟᱝ ᱡᱚᱛᱚ ᱟᱵᱚ ᱯᱚᱨᱤᱵᱚᱨᱛᱚᱱ ᱠᱟᱱ ᱛᱟᱵᱚᱱᱟ᱾ ᱟᱹᱰᱤᱧ ᱠᱩᱥᱤᱭᱟᱜᱼᱟ, ᱨᱟᱹᱥᱠᱟᱹᱧ, ᱪᱚᱞᱟ ᱵᱚᱞᱟ, ᱯᱳᱥᱟᱠ ᱟᱥᱟᱠ ᱡᱚᱛᱚ ᱜᱮ ᱵᱷᱟᱞᱤ ᱡᱤᱱᱤᱥ, ᱵᱷᱟᱞᱤ ᱞᱚᱠᱠᱷᱚᱱ ᱠᱟᱱ ᱜᱮᱭᱟ᱾ ᱠᱤᱱᱛᱩ ᱱᱚᱣᱟ ᱫᱚ ᱚᱱᱟ ᱟᱸᱫᱷᱟ ᱯᱟᱹᱛᱭᱟᱹᱣ ᱟᱨ ᱚᱱᱟ ᱡᱤᱱᱤᱥ ᱛᱮᱫ ᱫᱚ ᱛᱤᱥ ᱡᱮ ᱪᱟᱵᱟᱜᱼᱟ ᱥᱮ ᱵᱟᱝ ᱪᱟᱵᱟᱜᱼᱟ, ᱤᱧ ᱫᱚ ᱩᱭᱦᱟᱹᱨ ᱠᱟᱜ ᱛᱚ ᱵᱷᱟᱵᱽᱱᱟ ᱜᱮᱧ ᱟᱹᱭᱠᱟᱹᱣ ᱮᱫᱟ᱾ ᱱᱚᱣᱟ ᱵᱟᱠᱷᱨᱟ ᱛᱮᱜᱮ ᱛᱟᱦᱚᱞᱮ ᱱᱤᱛ ᱨᱮᱱ ᱛᱟᱭᱚᱢ ᱫᱟᱨᱟᱢ ᱚᱱᱚᱞᱤᱭᱟᱹ ᱠᱚ ᱥᱮ ᱱᱤᱛ ᱨᱮᱱ ᱚᱱᱚᱞᱤᱭᱟᱹ ᱠᱚ᱾ ᱩᱱᱠᱩ ᱴᱷᱮᱱ ᱞᱟᱫᱮᱭᱮᱫᱟ᱾ ᱩᱱᱠᱩ ᱠᱚ ᱞᱟᱹᱲᱦᱟᱹᱭ ᱢᱟ, ᱠᱚᱞᱚᱢ ᱛᱮ, ᱠᱟᱜᱚᱡᱽ ᱛᱮᱠᱚ ᱞᱟᱹᱲᱦᱟᱹᱭ᱾ ᱪᱚᱱᱫᱨᱚᱱᱟᱛᱷ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱟᱭᱢᱟ ᱥᱟᱨᱦᱟᱣ, ᱥᱟᱶᱛᱮ ᱢᱟ ᱡᱚᱦᱟᱨ᱾ ᱡᱚᱦᱟᱨ᱾ ᱧᱩᱢ ᱩᱨᱩᱢ ᱚᱱᱚᱞᱤᱭᱟᱹ ᱚᱱᱚᱬᱦᱤᱭᱟᱹ ᱪᱚᱱᱫᱨᱚᱱᱟᱛᱷ ᱢᱩᱨᱢᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟ ᱨᱟᱵᱚᱱ ᱵᱟᱥᱠᱮ᱾ ᱞᱟᱹᱭ ᱛᱚᱨᱟ ᱞᱟᱹᱠ ᱠᱟᱱᱟ, ᱱᱚᱣᱟ ᱠᱩᱠᱞᱤ ᱨᱚᱯᱚᱲ ᱫᱚ ᱤᱝᱨᱮᱡᱤ 2010 ᱥᱟᱹᱦᱤᱛ ᱨᱮᱱᱟᱜ ᱢᱟᱨᱪ ᱪᱟᱸᱫᱳ ᱨᱮ ᱨᱮᱠᱚᱨᱰᱤᱝ ᱦᱩᱭ ᱞᱮᱱᱟ᱾ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲ ᱟᱠᱷᱲᱟ ᱨᱮᱠᱚ ᱥᱮᱨᱮᱧᱟ ᱱᱤᱞᱢᱚᱱᱤ ᱦᱮᱢᱵᱨᱚᱢ ᱟᱨ ᱥᱟᱶᱛᱮᱱ ᱠᱚ᱾ ᱟᱸᱡᱚᱢᱟᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱯᱮ ᱟᱸᱡᱚᱢᱟ ᱤᱱᱯᱷᱚᱨᱢᱮᱥᱚᱱ ᱴᱮᱠᱱᱳᱞᱚᱡᱤ ᱟᱨ ᱟᱵᱚᱣᱟᱜ ᱟᱜᱟᱢ, ᱱᱤᱭᱟᱹ ᱥᱟᱛᱟᱢ ᱵᱟᱵᱚᱫ ᱛᱮ ᱛᱷᱩᱛᱤ᱾ ᱛᱷᱩᱛᱤᱭᱟᱭ ᱫᱤᱯᱟᱧᱡᱚᱱ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱯᱚᱭᱨᱟᱱᱤ ᱥᱚᱢᱵᱟᱨᱤ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱯᱚᱭᱨᱟᱱᱤ ᱥᱚᱢᱵᱟᱨᱤ ᱢᱩᱨᱢᱩ᱾